ᱦᱤᱡᱩᱜ ᱵᱟᱠᱷᱨᱟ 10 ᱵᱟᱡᱮᱧ ᱦᱮᱡ ᱞᱮᱱᱟ, ᱢᱮᱱᱠᱷᱟᱱ ᱱᱮᱴᱣᱟᱨᱠ ᱤᱥᱩᱭᱮᱱᱟ, ᱯᱨᱚᱵᱞᱮᱢ ᱮᱱᱟ, ᱵᱟᱹᱧ ᱜᱟᱱ ᱦᱚᱪᱚ ᱞᱮᱫᱼᱟ᱾ ᱛᱟᱨᱯᱚᱨᱮ ᱚᱱᱟ ᱫᱩᱥᱨᱟᱹ ᱰᱤᱞᱤᱴ ᱨᱩᱣᱟᱹᱲ ᱦᱩᱭᱱᱟ᱾ ᱤᱱᱟᱹ ᱛᱟᱭᱚᱢ ᱪᱷᱩᱴᱟᱹᱣ ᱠᱟᱹᱱᱟᱹᱧ, 10 ᱵᱟᱡᱮ ᱠᱷᱚᱡ ᱜᱮ ᱪᱷᱩᱴᱟᱹᱣ ᱦᱩᱭ ᱟᱠᱟᱱᱟ᱾ ᱤᱱᱟᱹ ᱛᱟᱭᱚᱢ ᱟᱨᱦᱚᱸ ᱤᱱᱟᱹ ᱛᱟᱭᱚᱢ ᱫᱩᱥᱨᱟᱹᱧ ᱦᱮᱡ ᱮᱱᱟ, ᱚᱱᱟ ᱦᱚᱸ ᱤᱱᱟᱹ 10 ᱥᱮᱠᱮᱱᱰ ᱜᱟᱱ ᱜᱮ ᱪᱟᱞᱟᱣ ᱞᱮᱱᱟ, ᱟᱨᱦᱚᱸ ᱱᱮᱴᱣᱟᱨᱠ ᱤᱥᱩᱭᱮᱱᱟ, ᱵᱟᱭ ᱜᱟᱱ ᱞᱮᱱᱟ᱾ ᱱᱚᱝᱠᱟ ᱱᱚᱝᱠᱟ ᱠᱟᱛᱮᱫ ᱯᱷᱟᱭᱱᱟᱞᱤ ᱱᱤᱛ ᱫᱚ ᱦᱟᱸᱜ ᱤᱧ ᱜᱟᱱ ᱦᱚᱪᱚ ᱠᱟᱜᱼᱟ᱾ ᱦᱮᱸ᱾ 10ᱴᱟ 20 ᱦᱩᱭᱱᱟ᱾ ᱛᱚ ᱴᱷᱤᱠ ᱜᱮᱭᱟ, ᱡᱟᱦᱟᱸᱭ ᱠᱚ ᱞᱟᱭᱤᱱ ᱨᱮ ᱢᱮᱱᱟᱜ ᱯᱮ ᱛᱟᱵᱚᱱᱟ, ᱠᱚᱢᱮᱱᱴ ᱛᱟᱵᱚᱱ ᱯᱮ, ᱢᱮᱥᱮᱡᱽ ᱛᱟᱵᱚᱱ ᱯᱮ, ᱨᱚᱯᱚᱲᱟᱵᱚᱱ᱾ ᱤᱱᱟᱹ ᱦᱟᱸᱜ ᱟᱹᱰᱤ ᱜᱷᱟᱹᱲᱤᱡ ᱫᱚ ᱵᱟᱝ ᱨᱮᱦᱚᱸ ᱤᱱᱟᱹ 20 ᱢᱤᱱᱤᱴ ᱜᱟᱱ ᱫᱚ ᱦᱟᱸᱜ ᱞᱤᱧ ᱛᱟᱦᱮᱱ ᱜᱮᱭᱟ᱾ ᱛᱚ ᱡᱟᱦᱟᱸ ᱛᱤᱱᱟᱹᱜ ᱜᱮ ᱡᱟᱦᱟᱸ ᱞᱮᱠᱟᱱᱟᱜ ᱨᱚᱯᱚᱲ ᱢᱮᱱᱫᱚ ᱥᱩᱠ ᱫᱩᱠ ᱠᱟᱛᱷᱟ ᱠᱚ ᱴᱷᱮᱱ ᱠᱷᱚᱱ ᱮᱛᱚᱦᱚᱵ ᱠᱟᱛᱮᱫ, ᱡᱟᱦᱟᱸᱭ ᱠᱚ ᱡᱩᱫᱤ ᱤᱭᱩᱴᱩᱵᱽ ᱨᱤᱞᱮᱴᱮᱰ ᱵᱟᱲᱟᱭ ᱥᱟᱱᱟᱭᱮᱫ ᱯᱮᱭᱟ ᱚᱱᱟ ᱠᱚ, ᱟᱨ ᱵᱟᱫ ᱵᱟᱹᱠᱤ ᱡᱟᱦᱟᱱᱟᱜ ᱜᱮ ᱟᱯᱮᱭᱟᱜ ᱢᱚᱱᱮᱨᱮ ᱪᱮᱫ ᱠᱚ ᱦᱮᱱᱟᱜᱼᱟ, ᱟᱯᱮ ᱯᱮ ᱠᱩᱠᱞᱤ ᱯᱮ ᱫᱚᱦᱚ ᱫᱟᱲᱮᱭᱟᱜᱼᱟ᱾ ᱟᱹᱞᱤᱧ ᱱᱚᱛᱮ ᱠᱷᱚᱱ ᱛᱮᱞᱟ ᱮᱢ ᱵᱟᱠᱷᱨᱟ ᱞᱤᱧ ᱪᱮᱥᱴᱟᱭᱟ᱾ ᱛᱚ ᱴᱷᱤᱠ ᱜᱮᱭᱟ, ᱚᱠᱚᱭᱟᱜ ᱠᱚᱦᱚᱸ ᱱᱤᱛᱚᱜ ᱫᱷᱟᱹᱵᱤᱡ ᱦᱟᱸᱜ ᱟᱹᱣᱨᱤ ᱥᱮᱴᱮᱨᱚᱜᱼᱟ ᱪᱮᱫ ᱦᱚᱸ ᱚᱱᱠᱟ ᱫᱚ ᱢᱮᱥᱮᱡᱽ, ᱮᱱᱛᱮ ᱨᱮᱦᱚᱸ 25 ᱞᱩᱠ ᱜᱟᱱ ᱫᱚ ᱦᱟᱸᱜ ᱠᱚ ᱡᱚᱲᱟᱣ ᱦᱩᱭᱮᱱ ᱜᱮᱭᱟ ᱱᱚᱰᱮ ᱡᱟᱦᱟᱸ ᱞᱮᱠᱟ ᱦᱟᱸᱜ ᱚᱞ ᱩᱰᱩᱠᱚᱜ ᱠᱟᱱᱟ᱾ ᱛᱚ ᱵᱤᱴᱤ ᱥᱟᱶ ᱨᱮ ᱢᱮᱱᱟᱭ ᱠᱟᱫᱮᱭᱟ, ᱵᱤᱴᱤ ᱟᱹᱰᱤ ᱯᱷᱩᱨᱛᱤ ᱨᱮ ᱢᱮᱱᱟᱭ ᱠᱟᱫᱮᱭᱟ, ᱱᱩᱭ ᱯᱮ ᱧᱮᱞ ᱫᱟᱲᱮᱭᱟᱭ ᱠᱟᱱᱟ᱾ ᱵᱤᱴᱤ, ᱞᱟᱭᱤᱵᱷ ᱨᱮᱢ ᱦᱮᱡ ᱟᱠᱟᱱᱟ ᱯᱷᱟᱥᱴ ᱴᱟᱭᱤᱢ ᱵᱟᱠᱷᱨᱟ ᱯᱟᱞᱮ, ᱢᱟᱥᱮ? ᱦᱮᱸ᱾ ᱵᱤᱴᱤ ᱫᱚ ᱯᱷᱟᱥᱴ ᱴᱟᱭᱤᱢ ᱵᱟᱠᱷᱨᱟ ᱯᱟᱞᱮ ᱞᱟᱭᱤᱵᱷ ᱨᱮ ᱦᱮᱡ ᱟᱠᱟᱱᱟᱭ᱾ ᱱᱚᱰᱮ ᱡᱚᱦᱟᱨ ᱟᱠᱚ ᱢᱮ, ᱦᱟᱭ᱾ ᱱᱚᱰᱮ ᱥᱚᱧᱡᱚᱭ ᱠᱤᱥᱠᱩ ᱛᱟᱹᱠᱤᱱ ᱠᱤᱱ ᱦᱟᱭ ᱠᱟᱜᱼᱟ᱾ ᱦᱟᱭ ᱟᱠᱚ ᱢᱮ, ᱦᱟᱭ᱾ ᱦᱟᱭ᱾ ᱛᱟᱯᱚᱨᱮ ᱢᱳᱦᱚᱱ ᱠᱤᱥᱠᱩ ᱱᱚᱰᱮ ᱦᱟᱭ ᱠᱤᱱ, ᱛᱤ ᱠᱤᱱ ᱫᱮᱠᱷᱟᱣ ᱠᱟᱜᱼᱟ, ᱦᱟᱭ᱾ ᱦᱟᱭ᱾ MS boys ᱥᱟᱹᱜᱩᱱ ᱡᱚᱦᱟᱨ᱾ ᱡᱚᱦᱟᱨ, ᱥᱟᱹᱜᱩᱱ ᱡᱚᱦᱟᱨ᱾ ᱵᱤᱴᱤ ᱡᱚᱦᱟᱨ ᱢᱮ᱾ ᱡᱚᱦᱟᱨ᱾ ᱡᱚᱦᱟᱨ, ᱡᱚᱦᱟᱨ, ᱥᱟᱹᱜᱩᱱ ᱡᱚᱦᱟᱨ᱾ ᱟᱨ ᱤᱱᱟᱹ ᱛᱟᱭᱚᱢ ᱦᱟᱸᱜ ᱡᱷᱚᱨᱤ ᱥᱚᱨᱮᱱ ᱱᱚᱰᱮ ᱦᱟᱭ ᱠᱟᱜᱼᱟ ᱠᱤᱱ᱾ ᱦᱟᱭ᱾ ᱦᱮᱞᱳ᱾ ᱛᱚ ᱯᱩᱱ ᱦᱚᱲ ᱦᱟᱸᱜ ᱠᱚ ᱞᱟᱭᱤᱠ ᱠᱟᱜᱼᱟ, 35 ᱞᱳᱠ ᱠᱚ ᱡᱚᱲᱟᱣ ᱟᱠᱟᱱᱟ, 35᱾ 1 ᱢᱤᱱᱤᱴ, 2 ᱢᱤᱱᱤᱴ ᱦᱟᱸᱜ ᱦᱩᱭᱩᱜ ᱠᱟᱱᱟ᱾ ᱛᱚ ᱱᱤᱭᱟᱹ ᱛᱟᱭᱚᱢ ᱨᱤᱰᱞᱮᱥ ᱱᱚᱰᱮ ᱠᱤᱱ ᱥᱮᱴᱮᱨ ᱠᱮᱜᱼᱟ, ᱨᱤᱰᱞᱮᱥ ᱰᱮᱞᱤ ᱴᱟᱭᱤᱢ ᱦᱟᱭ ᱠᱟᱜᱼᱟ ᱠᱤᱱ᱾ ᱦᱟᱭ᱾ ᱦᱮᱞᱳ ᱨᱟᱠᱮᱥ ᱦᱟᱸᱥᱫᱟ, ᱦᱟᱭ᱾ ᱫᱩᱵᱨᱟᱡᱽ ᱦᱟᱸᱥᱫᱟ, ᱦᱟᱭ᱾ ᱨᱚᱜᱷᱩᱱᱟᱛᱷ ᱥᱚᱨᱮᱱ, ᱥᱟᱹᱜᱩᱱ ᱥᱟᱱᱰᱮ ᱫᱟᱫᱟ᱾ ᱥᱟᱹᱜᱩᱱ ᱥᱟᱱᱰᱮ ᱥᱟᱱᱟᱢ ᱠᱚᱜᱮ, ᱥᱟᱹᱜᱩᱱ ᱥᱟᱱᱰᱮ᱾ ᱛᱮᱦᱮᱧᱟᱜ ᱥᱟᱱᱰᱮ ᱫᱚ ᱦᱟᱸᱜ ᱥᱟᱹᱜᱩᱱ ᱫᱤᱱ ᱠᱟᱱᱟ᱾ ᱥᱟᱹᱜᱩᱱ ᱫᱤᱱ ᱦᱤᱥᱟᱹᱵ ᱛᱮ ᱛᱮᱦᱮᱧ, ᱚᱱᱟ ᱠᱷᱟᱹᱛᱤᱨ ᱦᱟᱸᱜ ᱢᱤᱫᱴᱮᱱ ᱰᱮᱴ ᱫᱚᱦᱚ ᱠᱟᱛᱮ ᱦᱟᱸᱜ ᱦᱮᱡ ᱦᱩᱭ ᱟᱠᱟᱱᱟ᱾ ᱛᱟᱯᱚᱨᱮ ᱥᱚᱧᱡᱚᱭ ᱠᱤᱥᱠᱩ ᱱᱚᱰᱮ, ᱢᱤᱨᱟ ᱫᱚ ᱚᱠᱟ ᱨᱤᱱᱤᱡ ᱠᱟᱱᱟᱭ? ᱢᱤᱨᱟ ᱫᱚ ᱚᱠᱟ ᱨᱤᱱᱤᱡ ᱠᱟᱱᱟᱭ? ᱟᱪᱪᱷᱟ, ᱚᱲᱟᱜ ᱢᱟ ᱦᱟᱸᱜ ᱚᱱᱠᱟ ᱟᱹᱛᱩ ᱢᱟ ᱦᱟᱸᱜ ᱥᱟᱺᱜᱤᱧ ᱜᱮᱭᱟ᱾ ᱛᱚ ᱳᱭᱮᱥᱴ ᱵᱮᱝᱜᱚᱞ ᱨᱤᱱᱤᱡ ᱠᱟᱱᱟᱭ, ᱱᱤᱱᱟᱹᱜ ᱠᱚᱱᱯᱷᱟᱨᱢ᱾ ᱡᱷᱟᱲᱜᱨᱟᱢ ᱥᱮᱫᱤᱡ ᱠᱟᱱᱟᱭ, ᱱᱤᱭᱟᱹ ᱦᱚᱸ ᱠᱚᱱᱯᱷᱟᱨᱢ᱾ ᱟᱹᱛᱩ ᱩᱛᱟᱹᱨ ᱫᱚ ᱦᱟᱸᱜ ᱵᱟᱹᱧ ᱵᱟᱰᱟᱭ ᱜᱚᱫ ᱠᱟᱜᱼᱟ ᱪᱮᱫ ᱟᱹᱛᱩ, ᱢᱟᱱᱮ ᱢᱤᱫ ᱫᱷᱟᱣ ᱞᱟᱹᱭᱟᱫᱤᱧ ᱛᱟᱦᱮᱸᱫ, ᱤᱧ ᱦᱤᱲᱤᱧ ᱠᱮᱜᱼᱟ᱾ ᱚᱠᱟ ᱞᱮᱠᱟᱱ ᱧᱩᱛᱩᱢ ᱛᱟᱨ ᱵᱟᱝ ᱩᱭᱦᱟᱹᱨᱚᱜ ᱠᱟᱱᱟ᱾ ᱟᱹᱛᱩ ᱫᱚ ᱦᱟᱸᱜ᱾ ᱟᱹᱰᱤ ᱵᱟᱝ ᱩᱭᱦᱟᱹᱨ ᱧᱩᱛᱩᱢ᱾ ᱦᱳᱭ, ᱦᱳᱭ, ᱢᱤᱫ ᱫᱷᱟᱣ ᱟᱸᱡᱚᱢ ᱛᱮᱫᱚ ᱵᱟᱝ ᱩᱭᱦᱟᱹᱨᱚᱜᱼᱟ᱾ ᱦᱮᱢᱟᱞ ᱵᱤᱭᱚᱨ ᱚᱯᱷᱤᱥᱤᱭᱟᱞ, ᱦᱟᱭ ᱫᱟᱫᱟ ᱟᱨ ᱦᱤᱞᱤ᱾ ᱦᱟᱭ, ᱡᱚᱦᱟᱨ ᱜᱮ᱾ ᱵᱤᱱᱚᱭ ᱠᱩᱢᱟᱨ, ᱦᱟᱭ᱾ ᱦᱮᱢᱟᱞ ᱵᱤᱭᱚᱨ ᱚᱯᱷᱤᱥᱤᱭᱟᱞ, ᱡᱚᱦᱟᱨ ᱜᱮ ᱫᱟᱫᱟ ᱦᱤᱞᱤ᱾ ᱢᱟᱱᱚᱥ ᱢᱩᱨᱢᱩ ᱚᱯᱷᱤᱥᱤᱭᱟᱞ, ᱦᱟᱭ ᱵᱟᱫᱩ ᱫᱟ ᱦᱤᱞᱤ ᱟᱨ ᱵᱤᱴᱤ ᱢᱟᱹᱭ᱾ ᱵᱤᱴᱤ ᱢᱟᱹᱭ, ᱟᱢ ᱦᱚᱸᱠᱚ ᱠᱷᱚᱡᱮᱫ ᱢᱮᱭᱟ᱾ ᱢᱟ, ᱚᱱᱛᱮ, ᱚᱱᱛᱮ, ᱦᱟᱭ ᱢᱮ᱾ ᱟᱞᱚᱢ ᱯᱟᱴᱮᱫ ᱵᱟᱲᱟᱜᱼᱟ, ᱦᱟᱱᱛᱮ, ᱱᱟᱛᱮ, ᱱᱟᱛᱮ, ᱱᱟᱛᱮ᱾ ᱦᱟᱭ ᱢᱮ᱾ ᱱᱚᱛᱮ, ᱦᱟᱭ ᱢᱮ, ᱱᱚᱛᱮ, ᱦᱳᱭ, ᱱᱚᱛᱮ᱾ ᱦᱟᱭ᱾ ᱦᱟᱭ ᱜᱚᱫ ᱠᱟᱜ ᱢᱮ, ᱦᱟᱭ᱾ ᱦᱟᱭ᱾ ᱦᱮᱸ, ᱦᱟᱭ᱾ ᱟᱪᱪᱷᱟ, ᱛᱟᱯᱚᱨᱮ ᱦᱟᱸᱜ ᱱᱚᱰᱮ ᱠᱩᱛᱞᱩ ᱠᱩᱢᱟᱨ ᱢᱟᱹᱡᱷᱤ, ᱱᱚᱰᱮ ᱦᱟᱸᱜ ᱡᱚᱦᱟᱨ ᱜᱮ ᱫᱟᱫᱟ ᱟᱨ ᱦᱤᱞᱤ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱵᱟᱵᱚᱱ ᱥᱟᱵ ᱠᱟᱱ ᱛᱮ, ᱥᱟᱵ ᱠᱟᱱᱟ ᱵᱚᱱ᱾ ᱟᱪᱪᱷᱟ, ᱜᱩᱰ ᱢᱚᱨᱱᱤᱝ ᱫᱟᱫᱟ, ᱱᱚᱰᱮ ᱥᱟᱱᱛᱟᱲᱤ, ᱱᱚᱰᱮ ᱠᱤᱱ ᱞᱟᱹᱭ ᱥᱚᱫᱚᱨ ᱠᱮᱫ, ᱜᱩᱰ ᱢᱚᱨᱱᱤᱝ ᱫᱟᱫᱟ, ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱟᱹᱰᱤ ᱱᱟᱯᱟᱭ ᱜᱮ ᱦᱟᱸᱜ ᱟᱞᱮ ᱠᱚᱢᱟ ᱢᱮᱱᱟᱜ ᱞᱮᱭᱟ, ᱚᱠᱟ ᱞᱮᱠᱟ ᱢᱮᱱᱟᱜ ᱯᱮᱭᱟ? ᱠᱚᱢᱮᱱᱴ ᱛᱟᱵᱚᱱ ᱯᱮ ᱟᱯᱮ ᱠᱚ᱾ ᱦᱳᱭ᱾ ᱟᱹᱞᱤᱧ ᱦᱟᱸᱜ ᱱᱟᱯᱟᱭ ᱢᱮᱱᱟᱜ ᱠᱟᱜ ᱞᱤᱧᱟ᱾ ᱛᱚ ᱱᱚᱱᱫᱚᱞᱟᱞ ᱥᱚᱨᱮᱱ ᱟᱨ ᱱᱚᱱᱫᱚᱞᱟᱞ ᱫᱟᱫᱟ, ᱵᱤᱴᱤᱭᱟᱜ ᱧᱩᱛᱩᱢ ᱫᱚ ᱪᱮᱫ? ᱟᱪᱪᱷᱟ, ᱵᱤᱴᱤᱭᱟᱜ ᱧᱩᱛᱩᱢ ᱵᱟᱲᱟᱭ ᱥᱟᱱᱟ ᱠᱮᱫᱼᱟ᱾ ᱵᱤᱴᱤ, ᱟᱢᱟᱜ ᱧᱩᱛᱩᱢ ᱵᱟᱲᱟᱭ ᱥᱟᱱᱟ ᱠᱚᱣᱟ, ᱟᱢ ᱠᱟᱹᱴᱤᱡ ᱞᱟᱹᱭ ᱟᱠᱚᱢ ᱥᱮ, ᱟᱢᱟᱜ ᱵᱷᱟᱥᱟ ᱛᱮ, ᱟᱢᱟᱜ ᱞᱮᱝᱜᱩᱭᱮᱡᱽ ᱛᱮ᱾ ᱢᱟᱥᱮ ᱞᱟᱹᱭ ᱟᱠᱚᱢ᱾ ᱛᱟᱭ, ᱛᱟᱭ, ᱛᱟᱭ᱾ ᱦᱮᱸ, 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 ᱞᱟᱹᱭᱟᱫ ᱯᱮ, ᱚᱱᱮ᱾ ᱱᱚᱝᱠᱟ ᱜᱮ, ᱱᱚᱝᱠᱟ ᱜᱮ᱾ ᱵᱟᱦᱟᱨᱟᱱᱤ ᱥᱚᱨᱮᱱ ᱛᱟᱭ ᱧᱩᱛᱩᱢ, ᱵᱟᱦᱟᱨᱟᱱᱤ ᱥᱚᱨᱮᱱ᱾ ᱵᱟᱭ ᱨᱚᱲ ᱫᱟᱲᱮᱭᱟᱜ ᱠᱟᱱᱟ᱾ ᱵᱟᱦᱟᱨᱟᱱᱤ ᱥᱚᱨᱮᱱ᱾ ᱟᱪᱪᱷᱟ, ᱛᱟᱯᱚᱨᱮ ᱫᱟᱫᱟ ᱵᱤᱴᱤᱭᱟᱜ ᱧᱩᱛᱩᱢ ᱫᱚ ᱪᱮᱫ? LS Entertainment Official, good morning, good morning. ᱢᱟᱨᱥᱟᱞ ᱢᱩᱨᱢᱩ ᱚᱯᱷᱤᱥᱤᱭᱟᱞ, ᱡᱚᱦᱟᱨ ᱜᱮ ᱫᱟᱫᱟ, ᱡᱚᱦᱟᱨ ᱜᱮ᱾ MS Boys, ᱫᱟᱫᱟ ᱱᱟᱯᱟᱭ ᱜᱮ ᱢᱮᱱᱟᱜ ᱯᱮᱭᱟ? ᱟᱪᱪᱷᱟ, ᱱᱟᱯᱟᱭ ᱜᱮ ᱢᱮᱱᱟᱜ ᱞᱮᱭᱟ᱾ ᱦᱳᱭ, ᱱᱟᱯᱟᱭ ᱜᱮ ᱢᱮᱱᱟᱜ ᱞᱮᱭᱟ᱾ ᱵᱤᱴᱤ ᱱᱤᱛᱚᱜ ᱵᱚᱫᱢᱟᱥᱚᱜ ᱠᱟᱱᱟ᱾ ᱵᱤᱴᱤ ᱦᱚᱸ ᱱᱟᱯᱟᱭ ᱜᱮ ᱢᱮᱱᱟᱭᱟ, ᱢᱮᱱᱠᱷᱟᱱ ᱵᱚᱫᱢᱟᱥ, ᱵᱚᱫᱢᱟᱥ, ᱱᱚᱣᱟ ᱫᱚ ᱵᱚᱫᱢᱟᱥ ᱠᱟᱱ ᱛᱟᱭᱟ᱾ ᱱᱚᱜᱼᱚᱭ ᱱᱟᱯᱟᱭ ᱜᱮ᱾ ᱱᱟᱛᱮ, ᱵᱤᱴᱤ ᱱᱚᱛᱮ, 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 ᱚᱱᱛᱮ ᱠᱚᱭᱚᱜ ᱢᱮ᱾ ᱦᱟᱱᱛᱮ, ᱦᱟᱱᱛᱮ, ᱦᱟᱱᱛᱮ᱾ ᱦᱮᱸ, ᱵᱤᱨᱫᱟᱹ ᱵᱷᱮᱜᱟᱨ ᱜᱮᱭᱟ᱾ TKD group, ᱱᱚᱰᱮ ᱠᱤᱱ ᱞᱟᱹᱭ ᱥᱚᱫᱚᱨ ᱠᱮᱫᱟ, ᱜᱩᱰ ᱢᱚᱨᱱᱤᱝ ᱫᱟᱫᱟ, ᱜᱩᱰ ᱢᱚᱨᱱᱤᱝ᱾ SB official, ᱡᱚᱦᱟᱨ ᱜᱮ ᱫᱟᱫᱟ, ᱟᱹᱰᱤ ᱡᱚᱦᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱛᱚ, ᱟᱹᱰᱤ ᱱᱟᱯᱟᱭ, 76, ᱢᱟᱱᱮ 76 ᱞᱳᱠ ᱠᱚ ᱡᱚᱲᱟᱣ ᱦᱩᱭᱮᱱ ᱜᱮᱭᱟ ᱞᱟᱭᱤᱵᱷ ᱨᱮ᱾ ᱤᱱᱟᱹ ᱛᱟᱭᱚᱢ ᱱᱚᱰᱮ ᱦᱟᱸᱜ ᱥᱳᱱᱟ ᱢᱩᱨᱢᱩ ᱵᱞᱚᱜᱥ, ᱡᱚᱦᱟᱨ, ᱡᱚᱦᱟᱨ᱾ ᱡᱚᱦᱟᱨ ᱜᱮ᱾ ᱨᱩᱦᱤ ᱱᱚᱰᱮ, ᱜᱩᱰ ᱢᱚᱨᱱᱤᱝ ᱫᱟᱫᱟ, ᱜᱩᱰ ᱢᱚᱨᱱᱤᱝ᱾ ᱜᱩᱰ ᱢᱚᱨᱱᱤᱝ, ᱜᱩᱰ ᱢᱚᱨᱱᱤᱝ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱪᱪᱷᱟ, ᱟᱞᱮᱭᱟᱜ ᱯᱷᱮᱢᱤᱞᱤ ᱯᱟᱦᱴᱟ ᱠᱷᱚᱱ ᱱᱚᱰᱮ ᱵᱤᱴᱤ ᱢᱟᱲᱟᱝ ᱨᱮ ᱟᱹᱰᱤ ᱰᱮᱧᱡᱟᱨ ᱮ ᱠᱚᱭᱚᱜ ᱠᱟᱜᱼᱟᱭ ᱯᱩᱨᱟᱹ ᱥᱩᱨ ᱨᱮ᱾ ᱦᱮᱸ᱾ ᱢᱟᱥᱮ, ᱟᱢᱜᱮ ᱢᱟᱲᱟᱝ ᱛᱮ, ᱟᱢᱜᱮ ᱢᱟᱥᱮ ᱪᱮᱫ ᱠᱚ ᱞᱟᱹᱭ ᱥᱟᱱᱟᱭᱮᱫ ᱢᱮ, ᱞᱟᱹᱭ ᱟᱠᱚᱢ ᱢᱟ᱾ ᱞᱟᱹᱭ ᱢᱮ ᱢᱟ᱾ TKD group, ᱫᱟᱫᱟ, ᱟᱞᱵᱚᱢ ᱵᱷᱤᱰᱤᱭᱳ ᱟᱹᱜᱩᱭ ᱵᱤᱱ᱾ ᱟᱞᱵᱚᱢ ᱵᱷᱤᱰᱤᱭᱳ ᱜᱟᱯᱟ ᱦᱟᱸᱜ ᱯᱨᱳᱢᱳ ᱵᱷᱤᱰᱤᱭᱳ ᱨᱤᱞᱤᱡᱚᱜ ᱠᱟᱱᱟ᱾ ᱱᱩᱭᱟᱜ ᱨᱚᱲ ᱟᱸᱡᱚᱢ ᱯᱮ᱾ ᱦᱮᱸ᱾ ᱦᱳᱭ᱾ ᱟᱞᱵᱟᱢ ᱵᱷᱤᱰᱤᱭᱳ ᱜᱟᱯᱟ ᱦᱟᱸᱜ ᱯᱨᱳᱢᱳ ᱛᱮ ᱨᱤᱞᱤᱡᱚᱜ ᱠᱟᱱᱟ, ᱚᱱᱟ ᱫᱚ ᱜᱩᱯᱤ ᱠᱟᱹᱱᱦᱟᱹᱭ ᱯᱨᱚᱰᱟᱠᱥᱚᱱ ᱨᱮ᱾ ᱜᱩᱯᱤ ᱠᱟᱹᱱᱦᱟᱹᱭ ᱯᱨᱚᱰᱟᱠᱥᱚᱱ ᱨᱮ ᱟᱹᱞᱤᱧ ᱥᱟᱞᱟᱜ ᱛᱮ ᱦᱤᱨᱳᱭᱤᱱ ᱢᱮᱱᱟᱜ ᱠᱤᱱᱟ, ᱦᱤᱨᱳᱭᱤᱱ ᱢᱮᱱᱟᱜ ᱠᱤᱱᱟ ᱥᱩᱨᱢᱤᱞᱟ ᱴᱩᱰᱩ ᱛᱟᱹᱠᱤᱱ᱾ ᱟᱹᱰᱤ ᱡᱳᱨᱮ ᱦᱟᱹᱨᱩ ᱠᱮᱫᱟ᱾ ᱱᱚᱰᱮ ᱦᱟᱸᱜ ᱡᱚᱦᱟᱨ ᱜᱮ ᱫᱟᱫᱟ ᱟᱨ ᱦᱤᱞᱤ, ᱟᱞᱮ ᱦᱟᱦᱟᱲᱟ ᱰᱮᱢ ᱥᱩᱨ ᱨᱮ ᱛᱟᱞᱟ ᱛᱟᱞᱮ᱾ ᱦᱚᱫᱜᱚᱲ ᱰᱮᱢ ᱥᱩᱨ ᱨᱮ ᱛᱟᱞᱮ, ᱴᱨᱟᱭᱤᱵᱽ ᱵᱞᱚᱜᱟᱨ ᱯᱚᱫᱢᱟ᱾ ᱦᱚᱫᱜᱚᱲ ᱰᱮᱢ ᱥᱩᱨ ᱨᱮ ᱛᱟᱠᱚ ᱟᱠᱚᱣᱟᱜ ᱚᱲᱟᱜ ᱪᱮᱫ ᱪᱚᱝ, ᱚᱱᱟ ᱠᱤᱱ ᱞᱟᱹᱭ ᱥᱚᱫᱚᱨ ᱠᱮᱜᱼᱟ᱾ ᱦᱚᱫᱜᱚᱲ ᱰᱮᱢ ᱥᱩᱨ ᱨᱮ, ᱴᱨᱟᱭᱤᱵᱽ ᱵᱞᱚᱜᱟᱨ ᱯᱚᱫᱢᱟ᱾ ᱟᱪᱪᱷᱟ, this message is held for review. ᱟᱪᱪᱷᱟ, ᱨᱤᱵᱷᱤᱭᱩᱜ ᱠᱟᱱᱟ ᱢᱤᱫᱴᱟᱝ ᱢᱮᱥᱮᱡᱽ᱾ LS entertainment, ᱫᱟᱫᱟ ᱯᱨᱳᱜᱨᱟᱢ ᱞᱮ ᱦᱤᱡᱩᱜ ᱟᱹᱵᱤᱱ ᱥᱮ ᱵᱟᱝᱟ? LS entertainment, ᱚᱠᱟ ᱨᱮᱱᱟᱜ ᱯᱨᱳᱜᱨᱟᱢ, ᱚᱠᱟᱨᱮ ᱯᱨᱳᱜᱨᱟᱢ ᱛᱤᱥᱚᱜ ᱦᱩᱭᱩᱜᱼᱟ ᱞᱟᱹᱭ ᱯᱮ, ᱥᱮᱱᱚᱜ ᱟᱹᱞᱤᱧ ᱱᱤᱦᱟᱹᱛᱤ᱾ ᱥᱮᱱ ᱫᱚ ᱦᱩᱭᱩᱜ ᱠᱟᱱ ᱜᱮᱭᱟ, ᱯᱨᱳᱜᱨᱟᱢ ᱫᱚᱞᱤᱧ ᱮᱴᱮᱱᱰᱮᱫ ᱜᱮᱭᱟ᱾ SB official, ᱱᱟᱯᱟᱭ ᱜᱮ ᱫᱟᱫᱟ᱾ ᱨᱩᱦᱤ, ᱨᱩᱦᱤ ᱠᱤᱱ ᱞᱟᱸᱫᱟ ᱠᱮᱜᱼᱟ ᱟᱹᱰᱤ ᱡᱳᱨ᱾ SB official, ᱦᱳᱭ ᱵᱤᱴᱤ, ᱴᱷᱤᱠ ᱜᱮᱭᱟ᱾ ᱟᱪᱪᱷᱟ, ᱟᱪᱪᱷᱟ, ᱵᱤᱴᱤᱭᱟᱜ ᱨᱚᱲ ᱠᱚ ᱴᱷᱤᱠᱟᱹ ᱠᱮᱜᱼᱟ, ᱚᱱᱟᱛᱮ ᱦᱳᱭ ᱵᱤᱴᱤ, ᱴᱷᱤᱠ ᱜᱮᱭᱟ᱾ ᱢᱟ, ᱟᱸᱡᱚᱢ, ᱚᱸᱰᱮ ᱠᱚ ᱢᱮᱛᱟᱢ ᱠᱟᱱ ᱫᱚ ᱪᱮᱫ? ᱱᱟᱠᱩᱞ, ᱱᱚᱰᱮ ᱠᱚ ᱢᱮᱛᱟᱢ ᱠᱟᱱ ᱫᱚ, ᱦᱳᱭ ᱵᱤᱴᱤ, ᱴᱷᱤᱠ ᱜᱮᱭᱟ᱾ ᱦᱮᱸ ᱥᱮ? ᱦᱮᱸ, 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 ᱦᱮᱸ᱾ ᱰᱟᱴᱟᱭ ᱫᱮᱠᱷᱟᱭᱮᱜᱼᱟᱭ, ᱰᱟᱴᱟᱭ ᱫᱮᱠᱷᱟᱣ ᱟᱯᱮ ᱠᱟᱱᱟ᱾ ᱢᱚᱝᱜᱚᱞ ᱴᱩᱰᱩ, ᱜᱩᱰ ᱢᱚᱨᱱᱤᱝ ᱫᱟᱫᱟ᱾ ᱦᱮᱸ, MS boys, ᱵᱤᱴᱤ ᱥᱳ ᱠᱤᱭᱩᱴ ᱮ ᱧᱮᱞᱚᱜ ᱠᱟᱱᱟᱭ᱾ ᱡᱷᱟᱹᱨᱤ ᱥᱚᱨᱮᱱ, ᱫᱟᱫᱟ, ᱟᱹᱵᱤᱱ ᱫᱚ ᱚᱠᱟ ᱟᱹᱛᱩ ᱠᱷᱚᱡ? ᱟᱹᱞᱤᱧ ᱫᱚ ᱠᱚᱲᱟᱯᱟᱲᱟ ᱟᱹᱛᱩ ᱠᱷᱚᱡ, ᱱᱚᱰᱮ ᱩᱲᱤᱥᱥᱟ, ᱩᱲᱤᱥᱥᱟ ᱨᱟᱥᱜᱳᱵᱤᱱᱫᱯᱩᱨ ᱵᱞᱚᱠ᱾ ᱱᱚᱛᱮ, ᱱᱚᱛᱮ ᱠᱚᱭᱚᱜ ᱢᱮ, ᱱᱚᱛᱮ, ᱱᱚᱛᱮ, ᱦᱳᱭ, ᱱᱚᱛᱮ᱾ ᱱᱚᱛᱮ, ᱱᱚᱛᱮ, ᱱᱚᱛᱮ᱾ ᱞᱟᱸᱫᱟ ᱟᱠᱚ ᱢᱮ᱾ ᱦᱮᱸ, ᱦᱮᱸ᱾ ᱦᱮᱸ, ᱜᱟᱱ ᱠᱟᱜ ᱟᱢ, ᱚᱱᱟ ᱠᱚᱢ ᱯᱟᱲᱦᱟᱣ ᱪᱟᱵᱟ ᱠᱮᱜᱼᱟ ᱡᱚᱛᱚ᱾ ᱦᱚᱨᱮᱢ ᱟᱲᱟᱝ, ᱦᱮᱲᱮᱢ ᱟᱲᱟᱝ, ᱡᱚᱦᱟᱨ ᱜᱮ᱾ ᱡᱚᱦᱟᱨ ᱜᱮ, ᱦᱮᱲᱮᱢ ᱟᱲᱟᱝ, ᱡᱚᱦᱟᱨ ᱜᱮ᱾ ᱢᱟ, ᱞᱟᱸᱫᱟ ᱟᱠᱚ ᱢᱮ᱾ ᱦᱮᱸ᱾ ᱢᱚᱝᱜᱚᱞ ᱞᱚᱠᱥᱢᱤ ᱵᱞᱚᱜᱥ ᱱᱚᱰᱮ ᱦᱟᱸᱜ, ᱡᱚᱦᱟᱨ ᱜᱮ ᱫᱟᱫᱟ ᱟᱨ ᱦᱤᱞᱤ, ᱡᱚᱦᱟᱨ ᱜᱮ ᱴᱨᱟᱭᱤᱵᱽ ᱵᱞᱚᱜᱟᱨ ᱯᱚᱫᱢᱟ, ᱫᱟᱫᱟ ᱟᱨ ᱦᱤᱞᱤ ᱱᱟᱥᱮ ᱞᱟᱸᱫᱟᱭ ᱵᱤᱱ᱾ ᱞᱟᱸᱫᱟᱭᱮᱫᱼᱟ ᱞᱤᱧ ᱱᱚᱜᱼᱚᱭ᱾ ᱱᱚᱜᱼᱚᱭ ᱞᱤᱧ ᱞᱟᱸᱫᱟᱭᱮᱫᱼᱟ᱾ ᱵᱤᱴᱤ ᱡᱟᱹᱥᱛᱤ ᱞᱟᱸᱫᱟᱭᱮᱫᱼᱟ, ᱛᱟᱞᱟᱨᱮ ᱡᱟᱭᱜᱟᱭ ᱦᱟᱢᱮᱴ ᱠᱟᱣᱱᱟ᱾ ᱴᱤᱠᱮᱰᱤ ᱜᱨᱩᱯ, ᱫᱟᱫᱟ ᱦᱤᱞᱤ ᱚᱠᱟ ᱨᱮᱱ ᱠᱟᱱᱟᱭ? ᱫᱟᱫᱟ ᱦᱤᱞᱤ ᱫᱚ ᱚᱠᱟ ᱨᱤᱱᱤᱡ ᱠᱟᱱᱟᱭ? ᱱᱩᱭ ᱫᱚ ᱦᱟᱸᱜ ᱥᱚᱵᱟᱱᱰᱤ ᱨᱤᱱᱤᱡ ᱠᱟᱱᱟᱭ᱾ ᱟᱞᱮ ᱠᱷᱚᱱ ᱤᱱᱟᱹ ᱤᱱᱟᱹ 6-7 ᱠᱤᱞᱳᱢᱤᱴᱟᱨ ᱜᱟᱱ ᱦᱩᱭᱩᱜᱼᱟ ᱯᱟᱞᱮ᱾ ᱦᱳᱭ᱾ ᱚᱱᱤᱞ ᱠᱩᱢᱟᱨ ᱦᱟᱸᱥᱫᱟ, ᱦᱮᱞᱳ᱾ ᱦᱟᱭ᱾ ᱦᱟᱭ, ᱡᱚᱦᱟᱨ ᱜᱮ ᱚᱱᱤᱞ ᱜᱚᱢᱠᱮ ᱛᱤᱠᱤᱱ ᱜᱮ᱾ ᱪᱮᱫ ᱠᱤᱱ ᱞᱟᱹᱭ ᱥᱚᱫᱚᱨᱮᱜᱼᱟ? ᱢᱟᱴᱠᱩ ᱵᱷᱟᱭ, ᱢᱟᱴᱠᱩ ᱵᱷᱟᱭ ᱱᱚᱰᱮ ᱠᱤᱱ ᱞᱟᱹᱭ ᱥᱚᱫᱚᱨ ᱠᱮᱜᱼᱟ, ᱫᱟᱫᱟ, ᱵᱤᱴᱤᱭᱟᱜ ᱧᱩᱛᱩᱢ ᱫᱚ ᱪᱮᱫ? ᱵᱟᱦᱟᱨᱟᱱᱤ᱾ ᱵᱤᱴᱤᱭᱟᱜ ᱧᱩᱛᱩᱢ ᱫᱚ ᱵᱟᱦᱟᱨᱟᱱᱤ᱾ ᱢᱟᱥᱮ ᱥᱟᱵᱮ ᱢᱮᱥᱮ᱾ ᱵᱟᱯᱟ, ᱟᱹᱰᱤ ᱡᱳᱨᱮ ᱨᱚᱲ ᱠᱮᱜᱼᱟᱭ ᱥᱩᱨ ᱨᱮ ᱦᱮᱡ ᱠᱟᱛᱮ᱾ ᱛᱟᱯᱚᱨᱮ ᱱᱚᱰᱮ ᱦᱟᱸᱜ ᱦᱮᱢᱟᱞ ᱵᱤᱭᱚᱨ ᱚᱯᱷᱤᱥᱤᱭᱟᱞ, ᱫᱟᱫᱟ, ᱟᱯᱮ ᱴᱷᱮᱱ ᱠᱷᱚᱱ ᱛᱤᱱᱟᱹᱜ ᱥᱟᱺᱜᱤᱧ ᱵᱟᱞᱮᱥᱚᱨ ᱫᱚ? 50 ᱠᱤᱞᱳᱢᱤᱴᱟᱨ᱾ ᱵᱟᱞᱮᱥᱚᱨ ᱫᱚ ᱟᱞᱮ ᱴᱷᱮᱱ ᱠᱷᱚᱱ 50 ᱠᱤᱞᱳᱢᱤᱴᱟᱨ᱾ ᱟᱪᱪᱷᱟ, ᱵᱤᱴᱤ ᱵᱤᱨᱫᱟᱹ ᱯᱮ ᱫᱮᱠᱷᱟᱣ ᱠᱮᱜᱼᱟ᱾ ᱛᱟᱯᱚᱨᱮ ᱡᱚᱢ ᱵᱟᱲᱟ ᱠᱮᱜᱼᱟ ᱯᱮ ᱥᱮ ᱵᱟᱝᱟ? ᱦᱮᱲᱮᱢ ᱟᱲᱟᱝ ᱠᱤᱱ ᱞᱟᱹᱭ ᱥᱚᱫᱚᱨ ᱠᱮᱜᱼᱟ᱾ ᱟᱹᱣᱨᱤ ᱜᱮ ᱡᱚᱢ ᱦᱩᱭᱩᱜᱼᱟ᱾ ᱟᱨ ᱴᱤᱯᱷᱤᱱ ᱠᱚᱫᱚ ᱠᱚᱨᱟᱣ ᱦᱩᱭᱱᱟ᱾ ᱞᱚᱵᱞᱟᱞ ᱴᱩᱰᱩ, ᱜᱩᱰ ᱢᱚᱨᱱᱤᱝ ᱫᱟᱫᱟ, ᱜᱩᱰ ᱢᱚᱨᱱᱤᱝ᱾ ᱢᱚᱝᱜᱚᱞ ᱞᱚᱠᱥᱢᱤ ᱵᱞᱚᱜᱥ, ᱱᱚᱰᱮ ᱚᱠᱟ ᱞᱮᱠᱟ ᱢᱮᱱᱟᱜ ᱯᱮᱭᱟ ᱫᱟᱫᱟ? ᱟᱹᱰᱤ ᱱᱟᱯᱟᱭ ᱜᱮ ᱢᱮᱱᱟᱜ ᱞᱮᱭᱟ, ᱟᱹᱰᱤ ᱱᱟᱯᱟᱭ ᱜᱮ᱾ ᱟᱪᱪᱷᱟ, ᱤᱫᱩᱭᱤᱱ ᱢᱟᱨᱰᱤ ᱵᱞᱚᱜᱥ, ᱱᱚᱰᱮ ᱦᱟᱸᱜ ᱡᱚᱦᱟᱨ ᱜᱮ ᱫᱟᱫᱟ ᱟᱨ ᱦᱤᱞᱤ, ᱡᱚᱦᱟᱨ ᱜᱮ᱾ ᱨᱟᱠᱮᱥ ᱦᱟᱸᱥᱫᱟ, ᱵᱤᱴᱤ ᱟᱹᱰᱤ ᱨᱚᱯᱚᱲ ᱠᱟᱱᱟᱭ, ᱵᱤᱴᱤ ᱟᱹᱰᱤ ᱨᱚᱯᱚᱲ ᱠᱟᱱᱟᱭ, ᱦᱚᱸ, ᱟᱹᱰᱤ ᱡᱳᱨ ᱜᱮ ᱨᱚᱲᱮᱫᱼᱟᱭ᱾ ᱟᱪᱪᱷᱟ, ᱠᱟᱹᱥᱩ ᱠᱤᱥᱠᱩ ᱮᱱᱴᱟᱨᱴᱮᱱᱢᱮᱱᱴ, ᱫᱟᱫᱟ, ᱤᱧᱟᱹᱜ ᱪᱮᱱᱮᱞ ᱦᱚᱸ ᱠᱟᱹᱴᱤᱡ ᱞᱟᱹᱭ ᱛᱟᱞᱟᱝ ᱢᱮ᱾ ᱦᱚᱸ, ᱠᱟᱹᱥᱩ ᱠᱤᱥᱠᱩ ᱮᱱᱴᱟᱨᱴᱮᱱᱢᱮᱱᱴ, ᱱᱚᱜᱼᱚᱭ ᱤᱧ ᱞᱟᱹᱭ ᱠᱮᱫ ᱫᱚ, ᱠᱟᱹᱥᱩ ᱠᱤᱥᱠᱩ ᱮᱱᱴᱟᱨᱴᱮᱱᱢᱮᱱᱴ᱾ ᱟᱪᱪᱷᱟ, ᱢᱟᱛᱩᱱ ᱢᱟᱹᱡᱷᱤ, ᱱᱚᱰᱮ ᱦᱟᱸᱜ ᱠᱤᱱ ᱞᱟᱹᱭ ᱠᱮᱜᱼᱟ, ᱚᱠᱟᱭᱮᱱᱟ? ᱫᱟᱹᱲ ᱠᱮᱜᱼᱟᱭ ᱚᱠᱟ ᱥᱮᱫ? ᱥᱚᱱᱟᱛᱚᱱ, ᱥᱟᱹᱜᱩᱱ ᱡᱚᱦᱟᱨ ᱫᱟᱫᱟ, ᱥᱚᱱᱟᱛᱚᱱ ᱢᱩᱨᱢᱩ, ᱢᱳᱦᱚᱱ ᱠᱤᱥᱠᱩ, ᱜᱩᱰ ᱢᱚᱨᱱᱤᱝ᱾ ᱢᱟᱛᱩᱱ ᱢᱟᱹᱡᱷᱤ, ᱢᱤᱛᱷᱩᱱ ᱠᱤᱥᱠᱩ ᱯᱷᱨᱚᱢ ᱠᱮᱣᱡᱷᱚᱨ, ᱜᱩᱰ ᱢᱚᱨᱱᱤᱝ ᱫᱟᱫᱟ ᱟᱨ ᱦᱤᱞᱤ᱾ ᱠᱮᱣᱡᱷᱚᱨ ᱠᱷᱚᱡ᱾ ᱟᱪᱪᱷᱟ, ᱢᱳᱦᱚᱱ ᱠᱤᱥᱠᱩ, ᱜᱩᱰ ᱢᱚᱨᱱᱤᱝ᱾ ᱨᱟᱢ ᱦᱟᱸᱥᱫᱟ, ᱡᱚᱦᱟᱨ ᱜᱮ ᱫᱟᱫᱟ᱾ ᱠᱷᱮᱨᱣᱟᱲ ᱡᱩᱢᱤᱫ ᱮᱱᱴᱟᱨᱴᱮᱱᱢᱮᱱᱴ, ᱫᱟᱫᱟ, ᱟᱹᱵᱤᱱᱟᱜ ᱱᱟᱣᱟ ᱟᱞᱵᱟᱢ ᱠᱚ ᱦᱤᱡᱩᱜᱼᱟ ᱥᱮ ᱵᱟᱝ? ᱜᱩᱯᱤ ᱠᱟᱹᱱᱦᱟᱹᱭ ᱯᱨᱚᱰᱟᱠᱥᱚᱱ ᱨᱮ ᱜᱟᱯᱟ ᱯᱨᱚᱢᱳ ᱵᱷᱤᱰᱤᱭᱳ ᱨᱤᱞᱤᱡᱚᱜ ᱠᱟᱱᱟ, ᱜᱟᱯᱟ ᱥᱮᱛᱟᱜ 6 ᱵᱟᱡᱮ ᱦᱟᱸᱜ ᱨᱤᱞᱤᱡᱚᱜᱼᱟ᱾ ᱚᱱᱟ ᱨᱮᱱᱟᱜ ᱴᱟᱭᱴᱮᱞ ᱢᱮᱱᱟᱜ ᱠᱟᱜᱼᱟ ᱰᱮᱠᱪᱤ ᱫᱚᱦᱚ ᱦᱟᱺᱰᱤ᱾ ᱟᱪᱪᱷᱟ, ᱥᱚᱱᱟᱛᱚᱱ ᱢᱩᱨᱢᱩ, ᱥᱟᱹᱜᱩᱱ ᱡᱚᱦᱟᱨ ᱫᱟᱫᱟ ᱟᱨ ᱦᱤᱞᱤ᱾ ᱡᱚᱦᱟᱨ ᱜᱮ᱾ ᱥᱳᱱᱟᱞᱤ ᱦᱮᱢᱵᱨᱚᱢ, ᱫᱟᱫᱟ ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮ ᱢᱮᱱᱟᱜ ᱞᱮᱭᱟ ᱚᱲᱟᱜ ᱨᱮ, ᱡᱚᱛᱚ ᱦᱚᱲ ᱚᱲᱟᱜ ᱨᱮᱱ ᱱᱟᱯᱟᱭ ᱜᱮ, ᱱᱟᱯᱟᱭ ᱜᱮ᱾ ᱦᱮᱢᱟᱞ ᱵᱤᱨ ᱚᱯᱷᱤᱥᱤᱭᱟᱞ, ᱫᱟᱫᱟ ᱟᱯᱮ ᱥᱮᱫ ᱫᱚ ᱛᱤᱥ ᱠᱚ ᱥᱚᱦᱨᱟᱭᱚᱜᱼᱟ? ᱥᱚᱦᱨᱟᱭ ᱫᱚ ᱟᱞᱮ ᱫᱚ ᱦᱟᱸᱜ ᱱᱚᱵᱷᱮᱢᱵᱚᱨ ᱨᱮ ᱯᱟᱞᱮ ᱦᱟᱸᱜ ᱯᱟᱲᱟᱜᱼᱟ, ᱱᱚᱵᱷᱮᱢᱵᱚᱨ ᱞᱟᱥᱴ ᱩᱭᱤᱠ ᱠᱚ ᱥᱮᱱ᱾ ᱢᱟᱴᱠᱩ ᱵᱷᱟᱭ, ᱫᱟᱫᱟ love you, love your voice, ᱟᱹᱰᱤ ᱟᱹᱰᱤ ᱥᱟᱨᱦᱟᱣ᱾ ᱵᱤᱥᱥᱚᱱᱟᱛᱷ ᱥᱚᱨᱮᱱ, ᱥᱟᱹᱜᱩᱱ ᱡᱚᱦᱟᱨ ᱫᱟᱫᱟ, ᱥᱟᱹᱜᱩᱱ ᱡᱚᱦᱟᱨ᱾ ᱢᱚᱝᱜᱚᱞ ᱞᱚᱠഷ്ᱢᱤ ᱵᱞᱚᱜᱥ, ᱫᱟᱫᱟ, ᱵᱟᱹᱵᱩᱣᱟᱜ ᱥᱟᱱᱟᱢ ᱮᱠᱴᱤᱝ ᱠᱷᱟᱛᱨᱟ ᱜᱮ, ᱵᱟᱹᱦᱩᱣᱟᱜ ᱥᱟᱱᱟᱢ ᱮᱠᱴᱤᱝ ᱠᱷᱟᱛᱨᱟ ᱜᱮ᱾ ᱳ ᱥᱚᱨᱤ, ᱟᱹᱰᱤ ᱟᱹᱰᱤ ᱥᱟᱨᱦᱟᱣ᱾ 86 ᱦᱚᱲ ᱠᱚ ᱡᱚᱲᱟᱣ ᱦᱩᱭ ᱟᱠᱟᱱᱟ, 17 ᱞᱳᱠ ᱠᱚ ᱞᱟᱭᱤᱠ ᱠᱟᱜᱼᱟ, 18 ᱞᱳᱠ ᱠᱚ ᱞᱟᱭᱤᱠ ᱠᱮᱜᱼᱟ, 86 ᱫᱚ ᱦᱟᱸᱜ ᱠᱚ ᱞᱟᱭᱤᱱ ᱨᱮ ᱢᱮᱱᱟᱜ ᱠᱚᱣᱟ᱾ ᱵᱷᱤᱢ ᱢᱩᱨᱢᱩ ᱠᱨᱤᱭᱮᱥᱚᱱ, ᱫᱟᱫᱟ, ᱢᱚᱪᱟ ᱩᱵ ᱫᱚ ᱫᱚᱦᱚ ᱧᱚᱜ ᱵᱤᱱ ᱠᱟᱹᱴᱤᱡ ᱠᱟᱹᱴᱤᱡ᱾ ᱟᱫᱚ ᱟᱹᱛᱩ ᱵᱟᱹᱦᱩ ᱠᱩᱲᱤ ᱥᱩᱴᱤᱝ ᱛᱟᱦᱮᱸ ᱠᱟᱱᱟ ᱥᱮ, ᱟᱹᱛᱩ ᱵᱟᱹᱦᱩ ᱠᱩᱲᱤ ᱞᱮ ᱥᱩᱴᱤᱝ ᱠᱮᱜᱼᱟ, ᱩᱱ ᱡᱚᱠᱷᱚᱱ ᱱᱚᱣᱟ ᱫᱚᱞᱤᱧ ᱥᱟᱯᱷᱟ ᱩᱛᱟᱹᱨ ᱠᱮᱜᱼᱟ᱾ ᱟᱹᱛᱩ ᱵᱟᱹᱦᱩ ᱠᱩᱲᱤ ᱨᱮᱢᱟ ᱦᱟᱸᱜ ᱚᱱᱟ ᱢᱟ ᱵᱟᱝ ᱜᱟᱱᱚᱜᱼᱟ᱾ ᱟᱪᱪᱷᱟ, ᱟᱞᱮ ᱟᱹᱛᱩ ᱥᱤᱨᱯᱟᱹ ᱥᱳᱲᱮ ᱦᱤᱡᱩᱜ ᱵᱤᱱ, ᱢᱟᱨᱪ 5/3/2000, ᱴᱨᱟᱭᱤᱵᱽ ᱵᱞᱚᱜᱟᱨ ᱯᱚᱫᱢᱟ, 5/3/2024, ᱟᱪᱪᱷᱟ, ᱢᱟᱨᱪ ᱢᱟᱥ ᱨᱮ ᱦᱟᱸᱜ, ᱴᱷᱤᱠ ᱜᱮᱭᱟ, ᱠᱷᱚᱵᱚᱨ ᱟᱹᱞᱤᱧ ᱯᱮ ᱦᱟᱸᱜ ᱤᱱᱟᱹ ᱚᱠᱛᱚ ᱨᱮ, ᱱᱤᱛ ᱨᱮ ᱠᱷᱚᱵᱚᱨ ᱛᱮᱢᱟ ᱦᱟᱸᱜ ᱵᱟᱝ ᱩᱭᱦᱟᱹᱨᱚᱜᱼᱟ᱾ ᱵᱷᱤᱢ ᱢᱩᱨᱢᱩ ᱠᱨᱤᱭᱮᱥᱚᱱ, ᱫᱟᱫᱟ, ᱢᱚᱪᱟ ᱩᱵ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱪᱚᱯᱤᱭᱟᱨ ᱠᱚᱲᱟ ᱚᱯᱷᱤᱥᱤᱭᱟᱞ, ᱜᱩᱰ ᱢᱚᱨᱱᱤᱝ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱫᱮᱦᱟᱛᱤ ᱵᱟᱹᱵᱩ ᱚᱯᱷᱤᱥᱤᱭᱟᱞ, ᱡᱚᱦᱟᱨ ᱜᱮ ᱫᱟ, ᱡᱚᱦᱟᱨ ᱜᱮ, I like you, ᱢᱟᱹᱡᱷᱤ ᱵᱩᱞᱩ, ᱟᱹᱰᱤ ᱟᱹᱰᱤ ᱥᱟᱨᱦᱟᱣ᱾ I like you, I also like you. ᱮᱰᱩᱤᱱ ᱢᱟᱨᱰᱤ ᱵᱞᱚᱜ, ᱫᱟᱫᱟ, ᱟᱹᱛᱩ ᱫᱤᱥᱚᱢ ᱫᱚ ᱚᱠᱟᱨᱮ? ᱟᱹᱛᱩ ᱫᱚ ᱠᱚᱲᱟᱯᱟᱲᱟ᱾ ᱟᱹᱛᱩ ᱫᱚ ᱠᱚᱲᱟᱯᱟᱲᱟ, ᱟᱞᱮ ᱫᱚ ᱦᱟᱸᱜ ᱯᱳᱥᱴ ᱚᱯᱷᱤᱥ ᱫᱚ ᱨᱟᱺᱜᱤᱭᱟᱹᱢ, ᱟᱞᱮᱭᱟᱜ ᱵᱷᱟᱭᱟ ᱫᱚ ᱱᱚᱲᱜᱚᱡᱟ, ᱨᱟᱥᱜᱳᱵᱤᱱᱫᱯᱩᱨ ᱵᱞᱚᱠ ᱛᱟᱞᱮ, ᱵᱟᱨᱤᱯᱚᱫᱟ ᱥᱚᱵ ᱰᱤᱵᱷᱤᱡᱚᱱ ᱛᱟᱞᱮ, ᱟᱨ ᱰᱤᱥᱴ ᱛᱟᱞᱮ ᱫᱚ ᱢᱚᱭᱩᱨᱵᱷᱚᱸᱡᱽ, ᱟᱞᱮ ᱫᱚ ᱩᱲᱤᱥᱥᱟ ᱯᱚᱱᱚᱛ᱾ ᱚᱠᱥᱚᱭ ᱠᱩᱢᱟᱨ ᱢᱟᱨᱰᱤ, ᱫᱟᱫᱟ ᱚᱠᱟᱨᱮ? ᱫᱟᱫᱟ ᱚᱲᱟᱜ ᱨᱮ, ᱚᱲᱟᱜ ᱨᱮ ᱢᱮᱱᱟᱜ ᱞᱤᱧᱟ᱾ ᱥᱩᱱᱤᱞ ᱢᱟᱹᱡᱷᱤ ᱚᱯᱷᱤᱥᱤᱭᱟᱞ, ᱦᱮᱞᱳ, ᱦᱟᱭ, ᱡᱚᱦᱟᱨ ᱜᱮ᱾ ᱟᱪᱪᱷᱟ, ᱤᱱᱟᱹ ᱛᱟᱭᱚᱢ ᱦᱟᱸᱜ ᱴᱤᱠᱮᱰᱤ ᱜᱨᱩᱯ, ᱫᱟᱫᱟ, ᱵᱤᱴᱤᱭᱟᱜ ᱵᱷᱚᱭᱮᱥ ᱟᱹᱰᱤ ᱢᱚᱡᱽ᱾ ᱛᱟᱭ, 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 ᱛᱟᱭ᱾ ᱟᱹᱰᱤ, ᱟᱹᱰᱤ, ᱟᱹᱰᱤ ᱵᱷᱚᱭᱮᱥ ᱠᱚ ᱞᱟᱹᱭ ᱠᱮᱫ ᱠᱷᱟᱱ ᱞᱟᱸᱫᱟ ᱜᱚᱫ ᱠᱟᱱᱟ᱾ ᱵᱤᱴᱤ ᱟᱹᱰᱤ ᱵᱷᱚᱭᱮᱥ ᱛᱟᱭ, ᱟᱭ, ᱛᱟᱭ, ᱛᱟᱭ, ᱛᱟᱭ᱾ ᱛᱟᱭ, ᱛᱟᱭ, ᱛᱟᱭ᱾ ᱦᱟᱭ᱾ ᱛᱟᱭ, ᱛᱟᱭ᱾ ᱠᱷᱟᱹᱞᱤ ᱞᱟᱹᱭ ᱥᱚᱸᱜᱮ ᱜᱮ᱾ ᱵᱤᱴᱤ ᱟᱹᱰᱤ ᱢᱚᱡᱽ ᱜᱮ᱾ ᱥᱳᱱᱟᱞᱤ ᱦᱮᱢᱵᱨᱚᱢ, ᱵᱤᱴᱤ ᱟᱹᱰᱤ ᱱᱟᱯᱟᱭ ᱜᱮ ᱨᱚᱲ ᱫᱟᱭ᱾ ᱵᱤᱴᱤ, ᱦᱮᱸ, ᱦᱮᱸ, ᱦᱮᱸ᱾ ᱟᱪᱪᱷᱟ, ᱚᱱᱤᱞ ᱠᱩᱢᱟᱨ ᱦᱟᱸᱥᱫᱟ, ᱢᱚᱫᱷᱩᱨᱤ ᱯᱨᱳᱜᱨᱟᱢ ᱫᱚ ᱚᱠᱟ ᱞᱮᱠᱟ ᱦᱩᱭᱩᱜ ᱠᱟᱱᱟ? ᱢᱚᱫᱷᱩᱨᱤ ᱯᱨᱳᱜᱨᱟᱢ ᱫᱚ ᱡᱳᱨᱫᱟᱨ ᱪᱟᱹᱞᱩ ᱟᱠᱟᱱᱟ, ᱵᱟᱨᱥᱤᱧ ᱫᱚ ᱦᱟᱸᱜ ᱞᱟᱦᱟ ᱟᱠᱟᱱᱟ᱾ ᱛᱚ ᱛᱮᱦᱮᱧ ᱫᱚ ᱦᱟᱸᱜ ᱞᱟᱥᱴ ᱢᱟᱦᱟ, ᱢᱩᱪᱟᱹᱫ ᱢᱟᱦᱟ, ᱛᱮᱦᱮᱧ ᱫᱚ ᱦᱟᱸᱜ ᱛᱟᱢᱥᱟ ᱮᱱᱮᱡ ᱢᱮᱱᱟᱜ ᱟᱠᱟᱫᱼᱟ, ᱚᱱᱟ ᱥᱟᱶᱨᱮ ᱡᱟᱛᱨᱟ ᱢᱮᱱᱟᱜ ᱟᱠᱟᱫᱼᱟ, ᱯᱷᱟᱹᱜᱩᱱ ᱠᱚᱭᱮᱞ ᱚᱯᱮᱨᱟ, ᱟᱨ ᱚᱱᱟ ᱨᱮᱱᱟᱜ ᱛᱮᱦᱮᱧᱟᱜ ᱡᱟᱦᱟᱸ ᱡᱟᱛᱨᱟ ᱦᱟᱸᱜ ᱯᱚᱛᱚᱵ ᱮ ᱩᱫᱩᱜ ᱥᱚᱫᱚᱨᱮᱜᱼᱟ, ᱚᱱᱟ ᱫᱚ ᱦᱩᱭᱩᱜ ᱠᱟᱱᱟ ᱥᱟᱹᱜᱟᱹᱭ ᱵᱚᱫᱚᱞᱮᱱᱟ ᱥᱤᱸᱜᱟᱹᱲ ᱵᱮᱲᱟ ᱨᱮ᱾ ᱛᱚ ᱚᱠᱚᱭ ᱠᱚ ᱡᱩᱫᱤ ᱥᱩᱨ ᱥᱩᱯᱩᱨ ᱨᱮᱱ ᱢᱮᱱᱟᱜ ᱯᱮᱭᱟ, ᱡᱟᱛᱨᱟ ᱧᱮᱞ ᱠᱚ ᱦᱤᱡᱩᱜ ᱛᱟᱵᱚᱱ ᱯᱮ᱾ ᱟᱨᱥᱩ ᱢᱟᱨᱰᱤ, ᱵᱟᱦᱟᱫᱩᱨ ᱫᱟᱫᱟ, ᱪᱮᱫ ᱪᱮᱠ, ᱟᱨᱥᱩ ᱢᱟᱨᱰᱤ, ᱦᱮᱢᱟᱞ ᱵᱤᱨ ᱚᱯᱷᱤᱥᱤᱭᱟᱞ, ᱫᱟᱫᱟ, ᱦᱟᱺᱰᱤ ᱵᱟᱹᱴᱤ ᱟᱞᱵᱚᱢ ᱨᱮ ᱦᱤᱞᱤ ᱢᱮᱱᱟᱭᱟ ᱥᱮ ᱵᱟᱝ? ᱦᱮᱸ, ᱢᱮᱱᱟᱭ ᱠᱟᱫᱮ ᱜᱮᱭᱟ᱾ ᱪᱮᱫᱟᱜ ᱵᱟᱝᱟ, ᱢᱮᱱᱟᱭ ᱠᱟᱫᱮ ᱜᱮᱭᱟ᱾ ᱟᱨᱥᱩ ᱢᱟᱨᱰᱤ, ᱵᱟᱦᱟᱫᱩᱨ ᱫᱟᱫᱟ, ᱪᱮᱠ, ᱥᱟᱱᱛᱟᱲ ᱠᱚᱲᱟ ᱚᱯᱷᱤᱥᱤᱭᱟᱞ, ᱥᱟᱹᱜᱩᱱ ᱡᱚᱦᱟᱨ ᱫᱟᱫᱟ ᱟᱨ ᱦᱤᱞᱤ᱾ ᱥᱟᱹᱜᱩᱱ ᱡᱚᱦᱟᱨ᱾ ᱵᱩᱫᱷᱨᱟᱭ ᱦᱟᱸᱥᱫᱟ, ᱦᱮᱞᱳ ᱫᱟᱫᱟ᱾ ᱦᱮᱞᱳ ᱨᱟᱠᱮᱥ ᱦᱟᱸᱥᱫᱟ, ᱫᱟᱫᱟ ᱟᱨ ᱦᱤᱞᱤ, ᱟᱹᱵᱤᱱᱟᱜ ᱮᱡᱽ ᱫᱚ ᱛᱤᱱᱟᱹᱜ ᱠᱟᱱᱟ? ᱮᱡᱽ ᱫᱚ ᱛᱤᱱᱟᱹᱜ ᱠᱟᱱᱟ? ᱱᱚᱣᱟ ᱠᱚ ᱵᱷᱤᱰᱤᱭᱳ ᱠᱚᱢᱟ ᱟᱹᱰᱤ ᱜᱟᱱ ᱵᱮᱱᱟᱣ ᱦᱩᱭ ᱟᱠᱟᱱᱟ, ᱤᱭᱩᱴᱩᱵᱽ ᱨᱮᱯᱮ ᱥᱟᱨᱪ ᱞᱮᱠᱷᱟᱱ ᱧᱟᱢᱚᱜᱼᱟ ᱵᱟᱥᱮ? 20 ᱯᱞᱟᱥ ᱨᱮ ᱟᱨ 30 ᱵᱷᱤᱛᱤᱨ, 20 ᱠᱷᱚᱡ 30 ᱵᱷᱤᱛᱤᱨ ᱨᱮ ᱢᱮᱱᱟᱜ ᱞᱤᱧᱟ᱾ ᱟᱪᱪᱷᱟ, ᱛᱟᱨᱯᱚᱨᱮ ᱚᱠᱟ ᱥᱮᱱ ᱪᱟᱞᱟᱣᱮᱱᱟ ᱱᱚᱣᱟ? ᱮᱡᱽ, ᱮᱡᱽ, ᱮᱡᱽ᱾ ᱵᱷᱤᱰᱤᱭᱳ ᱞᱤᱧ ᱠᱩᱥᱤᱭᱟᱜᱼᱟ ᱫᱟᱫᱟ ᱦᱤᱞᱤ, ᱟᱹᱵᱤᱱᱟᱜ ᱮᱡᱽ ᱪᱟᱵᱟᱭᱮᱱᱟ᱾ ᱦᱮᱸ, ᱨᱚᱢᱚᱡᱽ ᱵᱮᱥᱨᱟ, ᱡᱚᱦᱟᱨ ᱜᱮ ᱫᱟᱫᱟ, ᱟᱹᱵᱤᱱᱟᱜ ᱵᱷᱤᱰᱤᱭᱳ ᱞᱤᱧ ᱟᱹᱰᱤ ᱡᱳᱨ ᱞᱤᱧ ᱠᱩᱥᱤᱭᱟᱜᱼᱟ, ᱟᱹᱰᱤ ᱟᱹᱰᱤ ᱥᱟᱨᱦᱟᱣ᱾ ᱥᱩᱠᱢᱚᱛᱤ ᱵᱤᱴᱤ ᱚᱯᱷᱤᱥᱤᱭᱟᱞ, ᱡᱚᱦᱟᱨ ᱜᱮ ᱫᱟᱫᱟ ᱨᱮᱞ, ᱥᱟᱹᱜᱩᱱ ᱥᱮᱛᱟᱜ᱾ ᱟᱹᱵᱤᱱᱟᱜ ᱵᱤᱴᱤ ᱦᱚᱸ ᱟᱞᱮᱭᱤᱡ ᱞᱮᱠᱟᱜᱮ ᱧᱮᱞᱚᱜ ᱠᱟᱱᱟᱭ᱾ ᱟᱪᱪᱷᱟ, ᱜᱤᱫᱽᱨᱟᱹ ᱫᱚ ᱥᱚᱢᱟᱱ ᱧᱚᱜ ᱜᱮᱠᱚ ᱧᱮᱞᱚᱜᱼᱟ᱾ ᱮᱢᱥᱤ ᱵᱚᱭᱮᱡᱽ ᱫᱟᱫᱟ, ᱟᱹᱛᱩ ᱵᱟᱹᱦᱩ ᱠᱩᱲᱤ ᱠᱚᱢᱮᱰᱤ ᱱᱮᱠᱥᱴ ᱞᱮᱵᱮᱞ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱚᱱᱟ ᱢᱟ ᱦᱟᱸᱜ ᱪᱟᱹᱞᱩ ᱠᱚᱜ ᱜᱮᱭᱟ, ᱟᱨᱦᱚᱸ ᱱᱚᱝᱠᱟ ᱜᱮ ᱦᱟᱸᱜ 39 ᱫᱷᱟᱹᱵᱤᱡ ᱪᱟᱞᱟᱣ ᱟᱠᱟᱱᱟ, 40 ᱮᱯᱤᱥᱳᱰ ᱦᱤᱡᱩᱜᱼᱟ ᱦᱟᱸᱜ᱾ ᱴᱩᱰᱩ ᱠᱨᱤᱭᱮᱥᱚᱱ ᱵᱟᱫᱮ ᱫᱚ ᱜᱩᱰ ᱢᱚᱨᱱᱤᱝ, ᱜᱩᱰ ᱢᱚᱨᱱᱤᱝ᱾ ᱥᱩᱱᱤᱞ ᱢᱟᱹᱡᱷᱤ ᱚᱯᱷᱤᱥᱤᱭᱟᱞ, ᱜᱩᱰ ᱢᱚᱨᱱᱤᱝ, ᱜᱩᱰ ᱢᱚᱨᱱᱤᱝ᱾ ᱵᱷᱤᱢ ᱢᱩᱨᱢᱩ ᱠᱨᱤᱭᱮᱥᱚᱱ, ᱟᱨ ᱫᱟᱫᱟ, ᱵᱟᱨᱤᱯᱚᱫᱟ ᱠᱷᱚᱱ ᱫᱚ ᱟᱹᱵᱤᱱᱟᱜ ᱚᱲᱟᱜ ᱛᱤᱱᱟᱹᱜ ᱥᱟᱺᱜᱤᱧ? ᱟᱹᱞᱤᱧᱟᱜ ᱚᱲᱟᱜ 45 ᱠᱤᱞᱳᱢᱤᱴᱟᱨ, 45 ᱠᱤᱞᱳᱢᱤᱴᱟᱨ, ᱢᱟᱱᱮ ᱫᱚ ᱦᱟᱸᱜ 50 ᱠᱤᱞᱳᱢᱤᱴᱟᱨ ᱵᱟᱭ ᱥᱮᱴᱮᱨᱟᱭ, 45 ᱠᱤᱞᱳᱢᱤᱴᱟᱨ᱾ ᱢᱤᱨᱡᱟ ᱢᱩᱨᱢᱩ ᱚᱯᱷᱤᱥᱤᱭᱟᱞ, ᱫᱟᱫᱟ, ᱦᱚᱯᱚᱱ ᱵᱤᱴᱤ ᱫᱚ ᱨᱚᱲ ᱪᱮᱫ ᱠᱮᱜᱼᱟᱭ ᱥᱮ ᱵᱟᱝ? ᱟᱹᱣᱨᱤ ᱜᱮ, ᱟᱹᱣᱨᱤ ᱜᱮ, ᱦᱚᱯᱚᱱ ᱵᱤᱴᱤ ᱟᱹᱣᱨᱤ ᱪᱮᱫᱟᱭ᱾ ᱢᱚᱝᱜᱚᱞ ᱞᱚᱠᱷᱢᱤ ᱵᱞᱚᱜ, ᱫᱟᱫᱟ, ᱪᱟᱥ ᱠᱚᱫᱚ ᱚᱠᱟ ᱞᱮᱠᱟ? ᱪᱟᱥ ᱠᱚᱢᱟ ᱫᱟᱜ ᱵᱟᱭ ᱛᱟᱦᱮᱸ ᱠᱟᱱᱟ, ᱛᱚ ᱤᱱᱠᱟᱹ ᱛᱮᱜᱮ ᱦᱟᱸᱜ ᱪᱟᱥᱵᱟᱥ ᱠᱚᱨᱟᱣ ᱦᱩᱭ ᱟᱠᱟᱱᱟ᱾ ᱧᱮᱞ ᱟᱵᱚᱱ ᱦᱟᱸᱜ ᱚᱠᱟ ᱞᱮᱠᱟ ᱚᱢᱚᱱ ᱦᱤᱡᱩᱜ ᱠᱟᱱᱟ᱾ ᱢᱤᱨᱡᱟ ᱢᱩᱨᱢᱩ ᱚᱯᱷᱤᱥᱤᱭᱟᱞ, ᱫᱟᱫᱟ, ᱦᱚᱯᱚᱱ ᱵᱤᱴᱤ ᱪᱟᱵᱟᱭᱮᱱᱟ᱾ ᱴᱨᱟᱭᱤᱵᱽ ᱵᱞᱚᱜᱟᱨ ᱯᱚᱫᱢᱟ, ᱫᱟᱫᱟ, ᱱᱮᱥ ᱫᱷᱟᱨᱟ ᱞᱟᱹᱭ ᱵᱤᱱ, ᱡᱚᱭ MBC ᱪᱮᱫ ᱦᱟᱸᱜ? ᱡᱟ ᱵᱟᱝᱠᱟ, ᱵᱤᱡᱟ ᱵᱟᱝᱠᱟ ᱥᱮ ᱪᱮᱫ? ᱴᱨᱟᱭᱤᱵᱽ ᱵᱞᱚᱜᱟᱨ ᱯᱚᱫᱢᱟ, ᱫᱟᱫᱟ, ᱱᱟᱥᱮ ᱫᱷᱟᱨᱟ ᱞᱟᱹᱭ ᱵᱤᱱ, ᱡᱚᱭ MBC ᱵᱤᱡᱟ ᱵᱟᱝᱠᱚ᱾ ᱪᱮᱫ ᱛᱟᱨ ᱦᱟᱸᱜ ᱵᱟᱹᱞᱤᱧ ᱵᱩᱡᱷᱟᱹᱣ ᱮᱫᱟ, ᱚᱱᱠᱟ ᱜᱮ ᱚᱞ ᱟᱠᱟᱱᱟ ᱪᱮᱫ ᱪᱚᱝ᱾ ᱟᱪᱪᱷᱟ, ᱦᱚᱸ, ᱞᱟᱹᱭ ᱠᱮᱜᱼᱟ ᱞᱮ, ᱵᱟᱨ ᱫᱷᱟᱣ ᱞᱤᱧ ᱞᱟᱹᱭ ᱠᱮᱜᱼᱟ᱾ ᱚᱠᱥᱚᱭ ᱠᱩᱢᱟᱨ ᱢᱟᱨᱰᱤ, ᱜᱩᱰ ᱢᱚᱨᱱᱤᱝ ᱫᱟᱫᱟ᱾ ᱯᱟᱱᱤ ᱯᱤᱭᱳ ᱮᱱᱴᱟᱨᱴᱮᱱᱢᱮᱱᱴ, ᱯᱟᱱᱤᱨ ᱯᱤᱭᱳ, ᱯᱟᱱᱤᱨ ᱯᱤᱭᱳ ᱮᱱᱴᱟᱨᱴᱮᱱᱢᱮᱱᱴ, ᱜᱩᱰ ᱢᱚᱨᱱᱤᱝ᱾ ᱟᱪᱪᱷᱟ, ᱡᱚᱜᱚᱱ ᱴᱩᱰᱩ, ᱫᱟᱫᱟ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱱᱚᱰᱮ ᱤᱫᱩᱭᱤᱱ ᱢᱟᱨᱰᱤ ᱵᱞᱚᱜᱥ, ᱵᱤᱴᱤ ᱫᱚ ᱛᱤᱱᱟᱹᱜ ᱵᱚᱪᱷᱚᱨ ᱦᱩᱭᱱᱟᱭ? ᱱᱚᱜᱼᱚᱭ ᱦᱟᱸᱜ ᱦᱩᱭᱱᱟᱭ 1 ᱵᱚᱪᱷᱚᱨ᱾ ᱵᱤᱡᱚᱭ ᱠᱮ ᱥᱚᱨᱮᱱ, ᱜᱩᱰ ᱢᱚᱨᱱᱤᱝ ᱫᱟᱫᱟ᱾ ᱥᱚᱨᱮᱱ ᱫᱩᱨᱜᱟ, ᱫᱟᱫᱟ ᱡᱚᱦᱟᱨ ᱜᱮ᱾ ᱨᱟᱢᱪᱚᱸᱫᱽᱨᱚ ᱢᱩᱨᱢᱩ, ᱦᱤᱞᱤ ᱫᱚ ᱛᱤᱱᱟᱹᱜ ᱵᱚᱪᱷᱚᱨᱮ ᱦᱩᱭᱱᱟᱭ? 22 ᱵᱚᱪᱷᱚᱨ ᱜᱟᱱᱮ ᱦᱩᱭᱩᱜ ᱠᱟᱱᱟ᱾ ᱵᱩᱫᱽᱨᱟᱭ ᱦᱟᱸᱥᱫᱟ, ᱠᱩᱲᱤ ᱠᱚᱫᱚ ᱵᱟᱹᱱᱩᱜ ᱠᱚᱣᱟ᱾ ᱤᱨᱤᱞ ᱠᱩᱲᱤ ᱠᱚᱫᱚ ᱵᱟᱹᱱᱩᱜ ᱠᱚᱣᱟ, ᱵᱟᱹᱱᱩᱜ ᱠᱟᱜ ᱠᱚᱣᱟ, ᱵᱟᱹᱱᱩᱜ ᱠᱚᱣᱟ, ᱱᱤᱡᱚᱨ ᱨᱮᱱ ᱫᱚ ᱵᱟᱹᱱᱩᱜ ᱠᱚᱣᱟ ᱦᱟᱸᱜ᱾ ᱟᱨ ᱚᱱᱠᱟ ᱫᱚ ᱦᱟᱸᱜ ᱥᱟᱹᱜᱟᱹᱭ, ᱯᱮᱲᱟ ᱦᱚᱲ ᱵᱷᱤᱛᱤᱨ ᱨᱮᱱ ᱫᱚ ᱦᱮᱱᱟᱜ ᱠᱚᱣᱟ᱾ ᱚᱵᱤᱱᱟᱥ ᱦᱮᱢᱵᱨᱚᱢ, ᱜᱤᱨᱤᱰᱤ ᱡᱤᱞᱟ ᱥᱮᱱ ᱠᱷᱚᱱ ᱡᱚᱦᱟᱨ ᱜᱮ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ ᱜᱤᱨᱤᱰᱤ ᱡᱤᱞᱟ ᱥᱮᱱ ᱠᱷᱚᱱ᱾ ᱟᱪᱪᱷᱟ, ᱥᱚᱨᱮᱱ ᱥᱤᱯᱟᱹᱦᱤ ᱚᱯᱷᱤᱥᱟᱨ, ᱜᱩᱰ ᱢᱚᱨᱱᱤᱝ ᱫᱟᱫᱟ᱾ ᱵᱷᱤᱢ ᱢᱩᱨᱢᱩ ᱠᱨᱤᱭᱮᱥᱚᱱ, ᱫᱟᱫᱟ ᱟᱯᱮ ᱥᱮᱫ ᱫᱚ ᱦᱟᱹᱛᱤ ᱠᱚᱠᱚ ᱦᱤᱡᱩᱜ ᱠᱟᱱᱟ ᱪᱮ? ᱦᱤᱡᱩᱜ ᱠᱟᱱ ᱜᱮᱭᱟ ᱠᱚ, ᱴᱤᱠᱮᱰᱤ ᱜᱨᱩᱯ᱾ ᱫᱟᱫᱟ, ᱠᱟᱨᱴᱩᱱ ᱠᱚ ᱚᱱᱠᱟ ᱠᱩᱠᱞᱤ ᱵᱷᱤᱰᱤᱭᱳ ᱠᱚ ᱟᱹᱜᱩᱭ ᱵᱤᱱ, ᱵᱮᱱᱟᱣ ᱵᱤᱱ᱾ ᱟᱪᱪᱷᱟ, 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 ᱴᱷᱤᱠ ᱜᱮᱭᱟ᱾ ᱛᱟᱞᱟᱨᱮ ᱟᱹᱰᱤ ᱵᱤᱡᱤᱞᱤᱧ ᱛᱟᱦᱮᱸ ᱠᱟᱱᱟ, ᱴᱟᱭᱤᱢ ᱠᱚ ᱵᱟᱝ ᱧᱟᱢ ᱞᱮᱱᱟ, ᱟᱫᱚ ᱵᱟᱹᱞᱤᱧ ᱵᱮᱱᱟᱣ ᱜᱚᱫ ᱥᱟᱹᱵᱤᱛ ᱞᱮᱜᱼᱟ᱾ ᱥᱩᱱᱤᱞ ᱢᱟᱹᱡᱷᱤ ᱚᱯᱷᱤᱥᱤᱭᱟᱞ, ᱨᱟᱢ ᱨᱟᱢ, ᱨᱟᱢ ᱨᱟᱢ ᱫᱟᱫᱟ᱾ ᱟᱪᱪᱷᱟ, ᱦᱮᱢᱟᱞ ᱵᱤᱨ ᱚᱯᱷᱤᱥᱤᱭᱟᱞ, ᱫᱟᱫᱟ ᱦᱤᱞᱤ ᱪᱮᱫᱟᱜ ᱢᱮᱥᱮᱡᱽ ᱵᱟᱹᱵᱤᱱ ᱨᱤᱯᱞᱟᱭ ᱦᱚᱪᱚᱭ ᱠᱟᱱᱟ? ᱪᱮᱫ ᱦᱤᱞᱤ ᱫᱚ ᱤᱝᱞᱤᱥ ᱯᱟᱲᱦᱟᱣ ᱵᱟᱭ ᱵᱟᱲᱟᱭᱟ? ᱦᱳᱭ, ᱤᱝᱞᱤᱥ ᱯᱟᱲᱦᱟᱣ ᱠᱚᱫᱚᱭ ᱵᱟᱲᱟᱭ ᱜᱮᱭᱟ᱾ ᱟᱫᱚ ᱠᱟᱛᱷᱟ ᱦᱩᱭᱩᱜ ᱠᱟᱱᱟ, ᱚᱲᱟᱜ ᱨᱮ ᱥᱮᱛᱟᱜ ᱵᱮᱨᱮᱫ ᱥᱚᱸᱜᱮ ᱚᱲᱟᱜ ᱨᱮ ᱫᱟᱠᱟ ᱩᱛᱩ ᱪᱚᱸᱫᱟ, ᱫᱟᱠᱟ ᱩᱛᱩ ᱪᱚᱸᱫᱟ, ᱛᱟᱨᱯᱚᱨᱮ ᱵᱤᱴᱤᱭᱟᱜ ᱥᱚᱡᱽ ᱥᱟᱯᱲᱟᱣ, ᱵᱤᱴᱤᱭᱟᱜ ᱡᱚᱢ, ᱵᱤᱴᱤᱭᱟᱜ ᱡᱚᱢ᱾ ᱟᱪᱪᱷᱟ, ᱟᱪᱪᱷᱟ, ᱵᱚᱱᱫ ᱦᱟᱛᱟᱲ ᱵᱤᱱ ᱥᱮ, ᱚᱱᱟ ᱫᱚ ᱵᱚᱱᱫ ᱦᱟᱛᱟᱲ ᱠᱟᱜ ᱵᱤᱱ ᱱᱤᱛᱚᱜ ᱫᱚ᱾ ᱟᱪᱪᱷᱟ, ᱢᱟᱱᱮ ᱚᱲᱟᱜ ᱨᱮᱱᱟᱜ ᱫᱟᱠᱟ ᱩᱛᱩ ᱪᱚᱸᱫᱟ, ᱛᱟᱨᱯᱚᱨᱮ ᱜᱤᱫᱽᱨᱟᱹ ᱡᱚᱛᱚᱱᱟᱜ, ᱛᱟᱨᱯᱚᱨᱮ ᱛᱩᱯᱩ ᱯᱷᱟᱨᱪᱟ ᱠᱚ, ᱡᱚᱢ ᱧᱩ ᱠᱚ, ᱚᱱᱟ ᱠᱚ ᱵᱷᱤᱛᱤᱨ, ᱛᱟᱨᱯᱚᱨᱮ ᱥᱩᱴᱤᱝ, ᱤᱱᱟᱹ ᱠᱚ ᱵᱷᱤᱛᱤᱨ ᱨᱮᱜᱮ ᱴᱟᱭᱤᱢ ᱪᱟᱞᱟᱜ ᱠᱟᱱᱟ᱾ ᱟᱨ ᱨᱤᱯᱞᱟᱭᱟ ᱛᱤᱱᱨᱮ, ᱴᱟᱭᱤᱢ ᱵᱟᱭ ᱧᱟᱢᱮᱜᱼᱟ᱾ ᱛᱚ ᱤᱧ ᱛᱮᱫ ᱤᱱᱠᱟᱹ ᱱᱟᱥᱮᱱᱟᱜ ᱤᱧ ᱧᱟᱢᱮᱜᱼᱟ᱾ ᱟᱪᱪᱷᱟ, ᱢᱟᱴᱠᱩ ᱵᱷᱟᱹᱭ, ᱫᱟᱫᱟ ᱛᱤᱱᱟᱹᱜ ᱜᱷᱟᱹᱲᱤᱡ ᱞᱟᱭᱤᱵᱷ ᱨᱮ ᱛᱟᱦᱮᱱᱟᱵᱤᱱ? ᱫᱟᱠᱟ ᱡᱚᱢ ᱥᱟᱱᱟ ᱠᱟᱱᱟ, ᱞᱟᱭᱤᱵᱷ ᱦᱚᱸ ᱧᱮᱞ ᱥᱟᱱᱟ ᱠᱟᱱᱟ᱾ ᱟᱫᱚ ᱛᱤᱱᱟᱹᱜ ᱜᱷᱟᱹᱲᱤᱡ ᱞᱤᱧ ᱛᱟᱦᱮᱱᱟ? ᱛᱤᱱᱟᱹᱜ ᱴᱟ? 16 ᱢᱤᱱᱤᱴ ᱦᱩᱭᱱᱟ, ᱟᱨ 10 ᱢᱤᱱᱤᱴ ᱜᱟᱱ ᱞᱤᱧ ᱛᱟᱦᱮᱱᱟ᱾ ᱦᱟᱨᱰᱞᱤ 10 ᱢᱤᱱᱤᱴ ᱜᱟᱱ ᱞᱤᱧ ᱛᱟᱦᱮᱱᱟ, 10 ᱠᱷᱚᱱ 15 ᱢᱤᱱᱤᱴ᱾ ᱢᱮᱠᱥᱤᱢᱟᱢ 30 ᱫᱷᱟᱹᱵᱤᱡ ᱞᱤᱧ ᱪᱟᱞᱟᱜᱼᱟ, ᱤᱱᱟᱹ ᱯᱚᱨᱮ ᱢᱟ ᱦᱟᱸᱜ ᱵᱟᱹᱞᱤᱧ ᱪᱟᱞᱟᱜᱼᱟ, ᱞᱚᱝᱚᱜᱼᱟ ᱵᱷᱤᱰᱤᱭᱳ᱾ ᱟᱪᱪᱷᱟ, 16 ᱢᱤᱱᱤᱴ ᱦᱩᱭ ᱟᱠᱟᱱᱟ ᱦᱟᱸᱜ᱾ ᱟᱨ ᱱᱚᱜᱮᱱᱫᱨᱚ ᱢᱩᱨᱢᱩ ᱫᱟᱫᱟ ᱡᱚᱦᱟᱨ ᱜᱮ᱾ ᱟᱨ ᱥᱚᱨᱮᱱ, ᱜᱩᱰ ᱢᱚᱨᱱᱤᱝ ᱫᱟᱫᱟ᱾ ᱢᱚᱝᱜᱚᱞ, ᱞᱚᱠᱷᱤ ᱢᱟᱹᱡᱷᱤ ᱫᱟᱫᱟ, ᱪᱷᱟᱛᱱᱟᱥᱚᱲ ᱯᱟᱨᱵᱚᱱ ᱧᱮᱞ ᱦᱤᱡᱩᱜ ᱵᱤᱱ᱾ ᱪᱷᱟᱛᱱᱟ, ᱴᱷᱤᱠ ᱜᱮᱭᱟ, ᱧᱮᱞ ᱦᱩᱭᱩᱜᱼᱟ᱾ ᱮᱥᱴᱤ ᱪᱚᱨᱚᱱ ᱢᱩᱨᱢᱩ ᱚᱯᱷᱤᱥᱤᱭᱟᱞ, ᱦᱮᱞᱳ᱾ ᱯᱨᱚᱫᱷᱟᱱ ᱠᱤᱥᱠᱩ ᱵᱟᱹᱵᱩ, ᱡᱚᱦᱟᱨ ᱜᱮ᱾ ᱥᱚᱨᱮᱱ ᱚᱯᱷᱤᱥᱤᱭᱟᱞ, ᱦᱮᱞᱳ ᱫᱟᱫᱟ᱾ ᱢᱩᱨᱢᱩ ᱮᱠᱥ ᱮᱰᱤᱴᱚᱨ, ᱦᱟᱭ᱾ ᱴᱨᱟᱭᱤᱵᱽ ᱵᱞᱚᱜᱟᱨ ᱯᱨᱚ, ᱡᱚᱭ ᱢᱟᱨᱟᱝ ᱵᱩᱨᱩ ᱠᱞᱟᱵᱽ, ᱚᱦᱚ, ᱵᱤᱡᱚᱭ ᱵᱟᱝᱠᱟ, ᱯᱚᱛᱚᱨᱜᱟᱰᱟ᱾ ᱟᱪᱪᱷᱟ, ᱟᱪᱪᱷᱟ, ᱡᱚᱭ ᱢᱟᱨᱟᱝ ᱵᱩᱨᱩ ᱠᱞᱟᱵᱽ, ᱵᱤᱡᱚᱭ ᱵᱟᱝᱠᱟ, ᱯᱚᱛᱚᱨᱜᱟᱰᱟ᱾ ᱟᱨ ᱱᱚᱜᱼᱚ ᱱᱚᱣᱟ ᱜᱮ ᱥᱚᱨᱴ ᱛᱮᱠᱤᱱ ᱚᱞ ᱞᱮᱜᱼᱟ᱾ ᱫᱟᱥᱨᱚᱛᱷᱤ ᱥᱚᱨᱮᱱ, ᱡᱚᱦᱟᱨ ᱜᱮ ᱫᱟᱫᱟ᱾ ᱡᱚᱦᱟᱨ ᱜᱮ ᱫᱟᱫᱟ᱾ ᱮᱥᱴᱤ ᱪᱚᱨᱚᱱ ᱢᱩᱨᱢᱩ ᱚᱯᱷᱤᱥᱤᱭᱟᱞ, ᱦᱮᱞᱳ᱾ ᱪᱮᱫ ᱚᱠᱟ ᱪᱤᱠᱟᱹᱭᱮᱫᱼᱟ? ᱪᱮᱫ ᱦᱚᱸ ᱵᱟᱝᱟ, ᱫᱩᱲᱩᱵ ᱵᱟᱲᱟ ᱦᱩᱭ ᱟᱠᱟᱱᱟ᱾ ᱱᱚᱜᱼᱚᱭ ᱦᱟᱸᱜ ᱞᱟᱭᱤᱵᱷ ᱨᱮ ᱦᱮᱡ ᱦᱩᱭ ᱟᱠᱟᱱᱟ᱾ ᱥᱚᱨᱮᱱ ᱚᱯᱷᱤᱥᱤᱭᱟᱞ, ᱜᱩᱰ ᱢᱚᱨᱱᱤᱝ ᱫᱟᱫᱟ᱾ ᱴᱤᱠᱨᱟᱢ ᱦᱟᱸᱥᱫᱟ, ᱡᱚᱦᱟᱨ ᱜᱮ ᱫᱟᱫᱟ, ᱱᱚᱝᱠᱟ ᱜᱮ ᱟᱨᱦᱚᱸ ᱞᱟᱭᱤᱵᱷ ᱠᱚ ᱠᱚᱨᱟᱣ ᱵᱮᱱ᱾ ᱜᱩᱡᱽᱨᱟᱴ ᱠᱷᱚᱱ ᱠᱤᱱ ᱞᱟᱹᱭ, ᱟᱹᱰᱤ ᱟᱹᱰᱤ ᱥᱟᱨᱦᱟᱣ᱾ ᱵᱷᱤᱢ ᱢᱩᱨᱢᱩ ᱠᱨᱤᱭᱮᱥᱚᱱ, ᱫᱟᱫᱟ, ᱢᱤᱫᱴᱮᱱ ᱥᱟᱭᱨᱤ ᱠᱟᱹᱴᱤᱡ ᱞᱟᱹᱭ ᱵᱤᱱ᱾ ᱤᱥ, ᱥᱟᱭᱨᱤ, ᱵᱟᱯ ᱨᱮ, ᱥᱟᱭᱨᱤ᱾ ᱥᱟᱭᱨᱤ, ᱪᱮᱛᱟᱱ ᱫᱤᱥᱚᱢ ᱡᱷᱚᱞᱢᱩᱞᱤ, ᱠᱚᱭᱚᱜ ᱢᱮᱥᱮ, ᱜᱷᱟᱱᱮ ᱦᱩᱰᱩᱨ ᱵᱤᱡᱽᱞᱤ, ᱦᱚᱭ ᱵᱟᱹᱨᱰᱩ ᱢᱟᱥᱮ ᱫᱟᱨᱟᱭ ᱠᱟᱱ ᱫᱚ᱾ ᱟᱪᱪᱷᱟ, ᱟᱨ ᱪᱮᱫ ᱥᱟᱭᱨᱤ ᱞᱤᱧ ᱞᱟᱹᱭᱟ? ᱱᱚᱜᱼᱚᱭ ᱱᱚᱝᱠᱟ ᱠᱟᱛᱷᱟ, ᱚᱱᱟ ᱩᱭᱦᱟᱹᱨ ᱦᱩᱭᱩᱜᱼᱟ, ᱚᱱᱟ ᱩᱭᱦᱟᱹᱨ ᱵᱟᱲᱟ ᱛᱮ ᱱᱚᱰᱮ ᱵᱟᱹᱞᱤᱧ ᱯᱟᱲᱦᱟᱣ ᱫᱟᱲᱮᱭᱟᱜᱼᱟ᱾ ᱦᱳᱭ᱾ ᱟᱪᱪᱷᱟ, ᱢᱟᱨᱰᱤ ᱠᱤᱥᱟᱹᱱ ᱞᱟᱥᱴ ᱠᱚ ᱥᱮᱫ ᱞᱤᱧ ᱞᱟᱹᱭᱟ ᱦᱟᱸᱜ᱾ ᱜᱩᱰ ᱢᱚᱨᱱᱤᱝ, ᱵᱮᱥ ᱫᱟᱫᱟ ᱵᱤᱴᱤ, ᱟᱨ ᱪᱮᱫ ᱥᱠᱩᱞ ᱨᱮ ᱵᱤᱱ ᱚᱞ ᱦᱚᱪᱚ ᱠᱮᱫᱮᱭᱟ? ᱥᱠᱩᱞ ᱨᱮ ᱢᱤᱫ ᱥᱮᱨᱢᱟ ᱱᱚᱜᱼᱚᱭ ᱡᱟᱥᱴ ᱮ ᱯᱩᱨᱟᱹᱣ ᱠᱮᱜᱼᱟᱭ, ᱥᱠᱩᱞ ᱨᱮᱫᱚ ᱚᱠᱟᱨᱮ ᱦᱟᱸᱜ ᱧᱩᱛᱩᱢ ᱠᱚᱫᱚ ᱚᱞ ᱦᱩᱭᱩᱜᱼᱟ? ᱚᱝᱜᱚᱱᱵᱟᱲᱤ, ᱚᱝᱜᱚᱱᱵᱟᱲᱤ᱾ ᱚᱝᱜᱚᱱᱵᱟᱲᱤ᱾ ᱢᱟᱨᱰᱤ ᱠᱤᱥᱟᱹᱱ, ᱜᱩᱰ ᱢᱚᱨᱱᱤᱝ, ᱵᱮᱥ ᱫᱟ, ᱵᱤᱴᱤ ᱪᱮᱫ ᱥᱠᱩᱞ ᱨᱮ ᱪᱟᱵᱟᱭᱮᱱᱟ? ᱵᱩᱫᱷᱤᱱ ᱢᱟᱨᱰᱤ, ᱫᱟᱫᱟ ᱡᱚᱦᱟᱨ ᱜᱮ᱾ ᱥᱚᱨᱮᱱ ᱵᱟᱹᱵᱩ ᱚᱯᱷᱤᱥᱤᱭᱟᱞ, ᱫᱟᱫᱟ ᱜᱩᱰ ᱢᱚᱨᱱᱤᱝ᱾ ᱦᱮᱢᱵᱨᱚᱢ ᱵᱟᱹᱵᱩ, ᱫᱟᱫᱟ ᱱᱟᱯᱟᱭ ᱜᱮ᱾ ᱵᱷᱟᱭᱨᱟᱞ ᱯᱨᱚᱰᱟᱠᱥᱚᱱ, ᱡᱚᱦᱟᱨ ᱜᱮ ᱫᱟᱫᱟ᱾ ᱨᱟᱡᱽᱠᱤᱥᱳᱨ ᱢᱩᱨᱢᱩ, ᱦᱟᱭ ᱦᱮᱞᱤ᱾ ᱮᱰᱣᱤᱱ ᱢᱟᱨᱰᱤ ᱵᱞᱚᱜᱥ ᱤᱭᱩᱴᱩᱵᱽ, ᱟᱨ ᱪᱮᱫ ᱠᱚᱨᱮ ᱵᱤᱱ ᱠᱟᱹᱢᱤᱭᱮᱫᱼᱟ? ᱱᱚᱨᱮᱱᱫᱨᱚ ᱢᱩᱨᱢᱩ, ᱫᱟᱫᱟ ᱦᱤᱡᱩᱜ ᱠᱟᱱᱟ ᱱᱚᱣᱟ ᱵᱷᱤᱰᱤᱭᱳ ᱨᱮ ᱞᱤᱝᱠ ᱦᱤᱡᱩᱜ ᱞᱟᱹᱜᱤᱫ᱾ ᱱᱟᱣᱟ ᱵᱷᱤᱰᱤᱭᱳ ᱫᱚ ᱪᱮᱫ ᱦᱤᱡᱩᱜ ᱠᱟᱱᱟ? ᱟᱪᱪᱷᱟ, ᱫᱟᱥᱨᱚᱛᱷᱤ ᱥᱚᱨᱮᱱ, କେମିତି ଅଛନ୍ତି ଭାଇ? ଭଲ ଅଛି। ᱵᱩᱫᱷᱤᱨᱟᱢ ᱢᱟᱨᱰᱤ, ᱦᱟᱭ ᱫᱟᱫᱟ ᱟᱨ ᱦᱤᱞᱤ᱾ ᱦᱟᱭ᱾ ᱮᱞ.ᱮᱢ ᱠᱨᱤᱭᱮᱥᱚᱱ, ᱡᱚᱦᱟᱨ ᱜᱮ ᱫᱟᱫᱟ᱾ ᱴᱮᱠ ᱥᱩᱱᱫᱚᱨ ᱵᱷᱟᱣᱡᱚ, ᱡᱚᱦᱟᱨ ᱜᱮ, ᱡᱚᱦᱟᱨ ᱜᱮ᱾ ᱟᱢ ᱫᱟᱫᱟ ᱠᱨᱤᱭᱮᱥᱚᱱ, ᱡᱚᱦᱟᱨ ᱜᱮ᱾ ᱥᱚᱸᱰᱮ ᱛᱮᱞᱟ, ᱟᱪᱪᱷᱟ, ᱡᱚᱦᱟᱨ ᱜᱮ ᱥᱚᱸᱰᱮ᱾ ᱦᱮᱢᱟᱞ ᱵᱟ ᱫᱟᱫᱟ, ᱟᱯᱮ ᱥᱮᱫ ᱫᱚ ᱦᱩᱲᱩ ᱠᱚᱯᱮ ᱤᱨ ᱠᱮᱜᱼᱟ ᱥᱮ ᱵᱟᱝᱟ? ᱟᱹᱣᱨᱤ ᱜᱮ ᱵᱤᱞᱤᱜᱼᱟ᱾ ᱴᱨᱟᱭᱤᱵᱽ ᱵᱞᱚᱜᱟᱨ ᱯᱚᱫᱢᱟ, ᱫᱟᱫᱟ, ᱪᱮᱫ ᱩᱛᱩ? ᱛᱮᱦᱮᱧ ᱫᱚ ᱪᱮᱫ ᱩᱛᱩ? ᱩᱛᱩ ᱢᱟ ᱦᱟᱸᱜ ᱟᱹᱣᱨᱤ ᱧᱮᱞ ᱦᱩᱭᱩᱜᱼᱟ, ᱱᱟᱹᱠᱤᱱ ᱜᱮ ᱦᱟᱸᱜ ᱪᱮᱫ ᱠᱤᱱ ᱩᱛᱩ ᱠᱟᱜᱼᱟ᱾ ᱢᱟᱨᱥᱟᱞ ᱛᱟᱨᱟᱥ, ᱡᱚᱦᱟᱨ ᱜᱮ ᱫᱟᱫᱟ᱾ ᱢᱤᱨᱡᱟᱹ ᱢᱩᱨᱢᱩ ᱚᱯᱷᱤᱥᱤᱭᱟᱞ, ଭାଇ ତୁମ ଲଭ୍ ଷ୍ଟୋରି ଫିଲ୍ମ କେବେ କରିବ? ଦାଶରଥି ସୋରେନ, କରିବା, କରିବା। ᱢᱚᱝᱜᱚᱞ ᱢᱩᱨᱢᱩ ᱵᱞᱚᱜ, ᱥᱟᱵᱥᱠᱨᱟᱭᱤᱵ ᱠᱟᱜ ᱵᱤᱱ᱾ ᱟᱪᱪᱷᱟ, ᱢᱚᱝᱜᱚᱞ ᱞᱚᱠᱷᱢᱤ ᱵᱞᱚᱜ, ᱫᱟᱫᱟ ᱤᱧᱟᱹᱜ ᱪᱮᱱᱮᱞ ᱥᱟᱵᱥᱠᱨᱟᱭᱤᱵ ᱠᱟᱜ ᱵᱤᱱ᱾ Good morning, New Hope Official, ᱫᱟᱫᱟ ᱜᱷᱟᱜᱽᱨᱟ ᱥᱮᱱ ᱠᱷᱚᱱ ᱪᱟᱸᱫᱽᱨᱟᱭ ᱦᱟᱸᱥᱫᱟ᱾ ᱟᱪᱪᱷᱟ, ᱜᱷᱟᱜᱽᱨᱟ ᱥᱮᱱ ᱠᱷᱚᱱ, ᱜᱷᱟᱜᱽᱨᱟ ᱥᱮᱱ ᱠᱷᱚᱱ ᱡᱟᱹᱨᱤ ᱥᱚᱨᱮᱱ, ᱫᱟᱫᱟ ᱚᱱᱛᱮ ᱫᱚ ᱥᱟᱨᱯᱟ ᱠᱚᱫᱚ ᱢᱮᱱᱟᱜᱼᱟ ᱪᱮ ᱵᱟᱝ? ᱥᱚᱨᱯᱚ ᱠᱚᱫᱚ ᱢᱮᱱᱟᱜᱼᱟ ᱥᱮ ᱵᱟᱝ? ᱢᱮᱱᱟᱜ ᱜᱮᱭᱟ᱾ ᱢᱮᱱᱟᱜᱼᱟ, ᱱᱤᱦᱟᱹᱛᱤ᱾ ᱱᱤᱦᱟᱹᱛᱤ ᱢᱮᱱᱟᱜ ᱜᱮᱭᱟ, ᱦᱮᱢᱵᱨᱚᱢ᱾ ᱜᱚᱴᱟ ᱜᱮ ᱢᱮᱱᱟᱜᱼᱟ, ᱟᱫᱚ ᱟᱞᱮ ᱥᱮᱱ ᱦᱚᱸ ᱢᱮᱱᱟᱜᱼᱟ᱾ ᱵᱷᱤᱢ ᱢᱩᱨᱢᱩ ᱠᱨᱤᱭᱮᱥᱚᱱ, ᱫᱟᱫᱟ ᱦᱤᱞᱤ ᱦᱚᱸ ᱠᱟᱹᱴᱤᱡ ᱨᱚᱲ ᱦᱚᱪᱚᱭ ᱵᱤᱱ᱾ ᱟᱪᱪᱷᱟ, ᱟᱞᱮᱠᱥ ᱯᱷᱚᱨ ᱜᱮᱢᱤᱝ, ᱤᱭᱩᱴᱩᱵᱽ ᱨᱮ ᱛᱤᱱᱟᱹᱜ ᱮᱢ ᱠᱟᱢᱟᱣᱮᱫᱟ? ᱤᱭᱩᱴᱩᱵᱽ ᱨᱮ ᱛᱤᱱᱟᱹᱜ ᱮᱢ ᱠᱟᱢᱟᱣᱮᱫᱼᱟ? ᱚᱯᱷᱤᱥᱤᱭᱟᱞ, ᱦᱮᱞᱳ᱾ ᱟᱨ.ᱮᱞ ᱚᱯᱷᱤᱥᱤᱭᱟᱞ, ᱵᱮᱥ ᱫᱟᱫᱟ, ᱡᱚᱦᱟᱨ ᱜᱮ᱾ ᱡᱚᱦᱟᱨ ᱜᱮ᱾ ᱨᱮᱵᱮᱠᱟ ᱨᱮᱵᱮᱞ, ᱜᱩᱰ ᱢᱚᱨᱱᱤᱝ ᱫᱟᱫᱟ᱾ ᱠᱮ.ᱴᱤ.ᱵᱷᱤ ᱚᱯᱷᱤᱥᱤᱭᱟᱞ, ᱟᱪᱪᱷᱟ᱾ ᱮᱥ.ᱴᱤ ᱪᱚᱨᱚᱱ ᱢᱩᱨᱢᱩ ᱚᱯᱷᱤᱥᱤᱭᱟᱞ, ᱫᱟᱫᱟ ᱠᱟᱨᱴᱩᱱ ᱵᱷᱤᱰᱤᱭᱳ ᱵᱮᱱᱟᱣ ᱵᱤᱱ᱾ ᱟᱪᱪᱷᱟ, ᱟᱹᱰᱤᱜᱟᱱ ᱠᱟᱛᱷᱟ, ᱟᱹᱰᱤᱜᱟᱱ ᱠᱚ ᱞᱟᱹᱭ ᱠᱮᱜᱼᱟ, ᱟᱹᱰᱤ ᱞᱚᱜᱚᱱᱤᱧ ᱯᱟᱲᱦᱟᱣ ᱤᱫᱤ ᱠᱮᱜᱼᱟ᱾ ᱛᱚ ᱢᱤᱫ ᱦᱚᱲ ᱠᱤᱱ ᱞᱟᱹᱭ ᱥᱚᱫᱚᱨ, ᱤᱭᱩᱴᱩᱵᱽ ᱨᱮ ᱛᱤᱱᱟᱹᱜ ᱵᱤᱱ ᱠᱟᱢᱟᱣᱟ? ᱢᱚᱴᱟᱢᱩᱴᱤ ᱢᱮᱱᱮᱡᱽᱢᱮᱱᱴ ᱢᱟ ᱦᱩᱭᱩᱜ ᱜᱮᱭᱟ, ᱮᱱᱛᱮ ᱨᱮᱦᱚᱸ ᱚᱠᱟ ᱞᱮᱠᱟ, ᱢᱟᱱᱮ, ᱯᱟᱹᱛᱭᱟᱹᱣ ᱦᱚᱸ ᱦᱤᱡᱩᱜᱼᱟ, ᱵᱟᱝ ᱯᱟᱹᱛᱭᱟᱹᱣ ᱦᱚᱸ ᱦᱤᱡᱩᱜᱼᱟ᱾ ᱢᱤᱱᱤᱢᱟᱢ ᱞᱤᱧ ᱞᱟᱹᱭᱮᱜᱼᱟ, ᱢᱤᱱᱤᱢᱟᱢ ᱟᱹᱞᱤᱧ ᱢᱚᱱᱛᱷᱞᱤ 7000 ᱫᱷᱟᱹᱵᱤᱡ ᱦᱚᱸᱞᱤᱧ ᱧᱟᱢ ᱠᱟᱜᱼᱟ, ᱢᱮᱱᱫᱚ $100, ᱡᱟᱥᱴ $100 ᱤᱧ ᱠᱚᱵᱷᱚᱨ ᱠᱟᱜᱼᱟ, ᱟᱫᱚ ᱵᱟᱭ ᱤᱱᱠᱚᱢ ᱟᱠᱟᱱᱟ᱾ ᱚᱱᱠᱟ ᱦᱚᱸ ᱢᱤᱢᱤᱫᱴᱟᱝ ᱢᱚᱱᱛᱷ ᱦᱩᱭ ᱟᱠᱟᱱ ᱜᱮᱭᱟ, ᱟᱹᱰᱤᱜᱟᱱ ᱵᱟᱝ ᱤᱱᱠᱚᱢ ᱟᱠᱟᱱᱟ, $100 ᱤᱱᱠᱚᱢ ᱟᱠᱟᱱᱟ᱾ ᱛᱟᱯᱚᱨᱮ ᱵᱟᱝ, ᱢᱮᱱᱠᱷᱟᱱ 2019 ᱠᱷᱚᱱ ᱛᱮᱦᱮᱧ ᱫᱷᱟᱹᱵᱤᱡ ᱚᱠᱟ ᱢᱚᱱᱛᱷ ᱦᱚᱸ ᱢᱟᱱᱮ $100 ᱡᱮ ᱵᱟᱹᱞᱤᱧ ᱠᱚᱵᱷᱚᱨ ᱠᱟᱜᱼᱟ, ᱚᱱᱟ ᱚᱱᱠᱟᱱ ᱫᱤᱱ ᱫᱚ ᱵᱟᱝ ᱦᱮᱡ ᱟᱠᱟᱱᱟ᱾ ᱡᱷᱚᱛᱚ ᱢᱟᱥ ᱜᱮ $100 ᱫᱚᱞᱤᱧ ᱠᱚᱵᱷᱚᱨ ᱠᱟᱜᱼᱟ, ᱱᱚᱣᱟ ᱫᱚ ᱦᱟᱸᱜ ᱠᱚᱱᱯᱷᱟᱨᱢ ᱜᱮ᱾ ᱟᱪᱪᱷᱟ, ᱢᱤᱢᱤᱫᱴᱟᱝ ᱢᱟᱥ ᱫᱚ ᱠᱷᱟᱹᱞᱤ 100 ᱥᱩᱢᱩᱝ ᱞᱤᱧ ᱠᱚᱵᱷᱚᱨᱟ, ᱢᱮᱱᱫᱚ 7-8 ᱦᱟᱡᱟᱨ ᱴᱟᱠᱟ ᱦᱤᱡᱩᱜᱼᱟ᱾ ᱟᱨ ᱢᱤᱢᱤᱫᱴᱟᱝ ᱢᱟᱥ $200 ᱦᱚᱸᱞᱤᱧ ᱠᱚᱵᱷᱚᱨ ᱠᱟᱜᱼᱟ, ᱟᱨ ᱢᱤᱢᱤᱫᱴᱟᱝ ᱢᱟᱥ $300 ᱦᱚᱸᱞᱤᱧ ᱠᱚᱵᱷᱚᱨ ᱠᱟᱜᱼᱟ, ᱟᱨ ᱢᱤᱢᱤᱫᱴᱟᱝ ᱢᱟᱥ $400 ᱦᱚᱸᱞᱤᱧ ᱠᱚᱵᱷᱚᱨ ᱠᱟᱜᱼᱟ, ᱟᱨ ᱢᱤᱢᱤᱫᱴᱟᱝ ᱢᱟᱥ $500 ᱦᱚᱸᱞᱤᱧ ᱠᱚᱵᱷᱚᱨ ᱠᱟᱜᱼᱟ, ᱟᱨ ᱢᱤᱢᱤᱫᱴᱟᱝ ᱢᱟᱥ $600 ᱦᱚᱸᱞᱤᱧ ᱠᱚᱵᱷᱚᱨ ᱞᱮᱜᱼᱟ᱾ ᱜᱟᱹᱰᱤ ᱡᱟᱦᱟᱸ ᱛᱤᱱ ᱚᱠᱛᱚ ᱞᱤᱧ ᱟᱹᱜᱩ ᱞᱮᱜᱼᱟ, ᱤᱱᱟᱹ ᱚᱠᱛᱚ ᱫᱚ ᱵᱟᱹᱞᱤᱧ ᱩᱭᱦᱟᱹᱨᱮᱜᱼᱟ ᱵᱷᱟᱹᱜᱤ ᱴᱷᱤᱠ, 700 ᱥᱮ $800 ᱞᱤᱧ ᱠᱚᱵᱷᱚᱨ ᱞᱮᱜᱼᱟ᱾ ᱢᱮᱱᱫᱚ ᱦᱟᱭᱮᱥᱴ ᱯᱮᱢᱮᱱᱴ 800 ᱠᱷᱟᱱ ᱫᱚ 8 ᱚᱥᱴᱟᱝ 64, ᱵᱟᱥ, 60,000 ᱯᱞᱟᱥ ᱨᱮ ᱯᱩᱭᱥᱟᱹ ᱦᱮᱡ ᱞᱮᱱᱟ ᱜᱟᱹᱰᱤ ᱟᱹᱜᱩ ᱡᱚᱠᱷᱚᱱ, ᱢᱤᱫᱴᱟᱝ ᱢᱟᱥ ᱜᱮ, ᱢᱤᱫᱴᱟᱝ ᱢᱟᱥ ᱨᱮᱱᱟᱜ ᱠᱟᱛᱷᱟ ᱞᱤᱧ ᱞᱟᱹᱭᱮᱜᱼᱟ᱾ ᱦᱟᱱᱛᱮ ᱞᱤᱧ ᱠᱚᱵᱷᱚᱨ ᱞᱮᱜᱼᱟ, ᱤᱱᱟᱹ ᱯᱚᱨᱮ ᱫᱚ ᱟᱨᱦᱚᱸ ᱰᱟᱣᱩᱱ, ᱟᱨᱦᱚᱸ ᱚᱱᱠᱟ ᱜᱮ ᱰᱟᱣᱩᱱ ᱱᱟ, ᱰᱟᱣᱩᱱ ᱱᱟ, ᱰᱟᱣᱩᱱ ᱱᱟ, ᱟᱨᱦᱚᱸ 7000 ᱞᱮ ᱥᱮᱴᱮᱨ ᱮᱱᱟ᱾ ᱢᱟᱱᱮ ᱚᱠᱟ ᱡᱚᱠᱷᱟᱜ ᱨᱟᱠᱟᱵ ᱠᱟᱱᱟ, ᱚᱠᱟ ᱡᱚᱠᱷᱟᱜ ᱰᱟᱣᱩᱱᱚᱜ ᱠᱟᱱᱟ, ᱚᱠᱟ ᱡᱚᱠᱷᱟᱜ ᱨᱟᱠᱟᱵ ᱠᱟᱱᱟ, ᱚᱠᱟ ᱡᱚᱠᱷᱟᱜ ᱰᱟᱣᱩᱱᱚᱜ ᱠᱟᱱᱟ, ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱞᱟᱹᱭ ᱜᱟᱱᱚᱜᱚᱜᱼᱟ, ᱤᱭᱩᱴᱩᱵᱽ ᱨᱮᱠᱚ ᱞᱟᱹᱭᱟ ᱛᱤᱱᱟᱹᱜ ᱵᱤᱱ ᱧᱟᱢᱮᱜᱼᱟ ᱢᱚᱱᱛᱷᱞᱤ, ᱵᱟᱹᱵᱤᱱ ᱞᱟᱹᱭᱮᱜᱼᱟ᱾ ᱚᱠᱟ ᱞᱤᱧ ᱞᱟᱹᱭᱟ, 7000ᱟᱜ ᱞᱤᱧ ᱞᱟᱹᱭᱟ ᱥᱮ ᱦᱟᱱᱟ 60-70 ᱦᱟᱡᱟᱨᱟᱜ ᱞᱤᱧ ᱞᱟᱹᱭᱟ? ᱚᱠᱟ ᱦᱚᱸ ᱞᱟᱹᱭ ᱵᱟᱝ ᱜᱟᱱᱚᱜᱼᱟ᱾ ᱱᱚᱜᱼᱚᱭ ᱱᱤᱭᱟᱹ ᱢᱟᱲᱟᱝ ᱢᱟᱥᱚ ᱜᱮ ᱟᱹᱞᱤᱧ 9000 ᱥᱮ 10,000 ᱞᱤᱧ ᱟᱴᱠᱟᱣ ᱞᱮᱱᱟ᱾ ᱚᱱᱮ ᱚᱱᱠᱟ᱾ ᱢᱟᱱᱮ ᱚᱠᱟ ᱢᱟᱥᱚ ᱵᱟᱹᱲᱛᱤᱜ ᱠᱟᱱᱟ, ᱚᱠᱟ ᱢᱟᱥᱚ ᱯᱩᱨᱟᱹ ᱰᱟᱣᱩᱱᱚᱜ ᱠᱟᱱᱟ ᱵᱷᱤᱭᱩᱡᱽ᱾ ᱚᱠᱟ ᱞᱮᱠᱟ, ᱚᱠᱟ ᱠᱚ ᱵᱷᱤᱰᱤᱭᱳ ᱠᱚ ᱛᱟᱨᱮ ᱫᱟᱹᱲ ᱧᱚᱜᱮᱜᱼᱟ, ᱠᱩᱥᱤᱭᱟᱜ ᱠᱟᱱᱟ ᱠᱚ, ᱚᱠᱟ ᱠᱚ ᱠᱚᱱᱥᱮᱯᱴ, ᱚᱠᱟ ᱠᱚ ᱛᱟᱨ ᱵᱟᱠᱚ ᱠᱩᱥᱤᱭᱟᱜ ᱠᱟᱱᱟ, ᱚᱱᱮ ᱚᱱᱠᱟ ᱠᱟᱛᱷᱟ᱾ ᱟᱨ ᱪᱮᱫ ᱠᱚ ᱟᱨ ᱢᱤᱫᱴᱟᱝ ᱜᱚᱝᱠᱮ ᱠᱤᱱ ᱞᱟᱹᱭ ᱠᱮᱜᱼᱟ, ᱪᱮᱫ ᱠᱚᱵᱤᱱ ᱠᱟᱹᱢᱤᱭᱮᱜᱼᱟ, ᱪᱮᱫ ᱠᱚ ᱱᱤᱭᱟᱹ ᱤᱭᱩᱴᱩᱵᱽ ᱵᱟᱫ ᱠᱟᱛᱮ? ᱠᱟᱹᱢᱤ ᱫᱚ ᱪᱮᱫ ᱦᱚᱸ ᱵᱟᱝ᱾ ᱪᱮᱫ ᱦᱚᱸ ᱵᱟᱝ, ᱟᱞᱮ ᱫᱚ ᱤᱭᱩᱴᱩᱵᱽ᱾ ᱠᱚᱢᱯᱞᱤᱴᱞᱤ 24 ᱜᱷᱚᱱᱴᱟ ᱤᱭᱩᱴᱩᱵᱽ ᱨᱤᱞ᱾ ᱤᱭᱩᱴᱩᱵᱽ ᱨᱮᱜᱮ ᱵᱚᱦᱚᱜ ᱨᱮ ᱤᱭᱩᱴᱩᱵᱽ ᱟᱨ ᱤᱭᱩᱴᱩᱵᱽ ᱨᱤᱞᱮᱴᱮᱰ ᱜᱮᱞᱤᱧ ᱩᱭᱦᱟᱹᱨᱮᱜᱼᱟ᱾ ᱛᱷᱤᱢ ᱞᱤᱧ, ᱡᱟᱦᱟᱸ ᱥᱮᱫ ᱞᱤᱧ ᱪᱟᱞᱟᱜ ᱠᱟᱱᱟ, ᱠᱚᱱᱴᱮᱱᱴ ᱞᱤᱧ ᱩᱭᱦᱟᱹᱨᱮᱜᱼᱟ᱾ ᱡᱚᱢ ᱧᱩ ᱡᱚᱠᱷᱚᱱ ᱠᱚᱱᱴᱮᱱᱴ ᱞᱤᱧ ᱩᱭᱦᱟᱹᱨᱮᱜᱼᱟ᱾ ᱡᱚᱢ ᱧᱩ ᱵᱟᱫ ᱠᱟᱛᱮᱫ ᱮᱰᱤᱴᱤᱝ ᱞᱤᱧ ᱠᱚᱨᱟᱣᱮᱜᱼᱟ᱾ ᱮᱰᱤᱴᱤᱝ ᱵᱟᱫ ᱠᱟᱛᱮᱫ ᱤᱭᱩᱴᱩᱵᱽ ᱵᱟᱠᱷᱨᱟ ᱵᱷᱤᱰᱤᱭᱳ ᱞᱤᱧ ᱵᱮᱱᱟᱣᱮᱜᱼᱟ, ᱤᱱᱟᱹ ᱥᱩᱴᱤᱝ ᱮᱜᱼᱟ ᱞᱮ᱾ ᱤᱱᱟᱹ ᱵᱟᱫᱮ ᱟᱞᱵᱚᱢ ᱵᱷᱤᱰᱤᱭᱳ, ᱟᱞᱵᱚᱢ ᱵᱷᱤᱰᱤᱭᱳ ᱦᱚᱸ ᱤᱭᱩᱴᱩᱵᱽ ᱛᱮᱜᱮ ᱪᱟᱞᱟᱜ ᱠᱟᱱᱟ᱾ ᱟᱞᱵᱚᱢ ᱵᱷᱤᱰᱤᱭᱳ ᱞᱮ ᱵᱮᱱᱟᱣᱮᱜᱼᱟ, ᱰᱤᱨᱮᱠᱥᱚᱱ ᱵᱟᱠᱷᱨᱟ ᱞᱤᱧ ᱪᱟᱞᱟᱜ ᱠᱟᱱᱟ, ᱠᱳᱨᱤᱭᱳᱜᱨᱟᱯᱷ ᱵᱟᱠᱷᱨᱟ ᱞᱤᱧ ᱪᱟᱞᱟᱜ ᱠᱟᱱᱟ᱾ ᱟᱨ ᱱᱤᱡᱮ ᱛᱮᱦᱚᱸ ᱢᱤᱢᱤᱫᱴᱟᱝ ᱞᱤᱧ ᱦᱤᱨᱳᱭᱮᱜᱼᱟ, ᱚᱱᱟ ᱦᱚᱸᱛᱚ ᱤᱭᱩᱴᱩᱵᱽ ᱨᱮᱜᱮ ᱟᱨ ᱟᱲᱟᱜᱚᱜ ᱠᱟᱱᱟ ᱮᱴᱟᱜ ᱪᱮᱱᱮᱞ ᱵᱟᱠᱷᱨᱟ᱾ ᱱᱤᱭᱟᱹ ᱠᱚᱜᱮ ᱱᱚᱜᱼᱚᱭ ᱱᱚᱣᱟ ᱮᱱᱴᱟᱨᱴᱮᱱᱢᱮᱱᱴ ᱞᱟᱭᱤᱱ ᱨᱮᱜᱮ ᱠᱟᱹᱢᱤ ᱫᱚ ᱦᱩᱭᱩᱜ ᱠᱟᱱᱟ᱾ ᱟᱪᱪᱷᱟ, ᱱᱚᱜᱼᱚ ᱱᱚᱝᱠᱟ ᱠᱟᱛᱷᱟ᱾ ᱵᱮᱥ ᱫᱟᱫᱟ, ᱢᱤᱛᱟ ᱫᱤᱫᱤ ᱫᱚ ᱴᱤᱞᱠᱟᱹ ᱵᱟᱵᱟ ᱚᱯᱮᱨᱟ ᱨᱮᱱ ᱥᱮᱱ ᱟᱠᱟᱱᱟᱭ ᱥᱮ ᱪᱮᱫ? ᱟᱨ ᱟᱹᱵᱤᱱ ᱫᱚ ᱚᱠᱟ ᱡᱟᱛᱨᱟ ᱯᱟᱨᱴᱤ ᱨᱮ? ᱯᱞᱤᱡᱽ ᱨᱤᱯᱞᱟᱭ ᱵᱤᱱ᱾ RL official, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱵᱤᱱ ᱫᱚ ᱚᱠᱟ ᱡᱟᱛᱨᱟ ᱯᱟᱨᱴᱤ ᱨᱮ? ᱟᱨ ᱢᱤᱛᱟ ᱛᱤᱠᱤᱱ ᱫᱚ ᱴᱤᱞᱠᱟᱹ ᱵᱟᱵᱟ ᱚᱯᱮᱨᱟ ᱠᱤᱱ ᱥᱮᱱ ᱟᱠᱟᱱᱟ᱾ ᱦᱳᱭ, ᱥᱟᱹᱨᱤᱜᱮ ᱴᱤᱞᱠᱟᱹ ᱵᱟᱵᱟ ᱚᱯᱮᱨᱟ ᱠᱤᱱ ᱥᱮᱱ ᱟᱠᱟᱱᱟ᱾ ᱢᱮᱱᱠᱷᱟᱱ ᱟᱹᱛᱩ ᱵᱟᱹᱦᱩ ᱠᱩᱲᱤ ᱠᱟᱛᱷᱟ ᱨᱮᱱᱟᱜ ᱢᱤᱫ ᱰᱟᱭᱞᱚᱜᱽ ᱞᱟᱹᱭ ᱵᱤᱱ᱾ ᱟᱪᱪᱷᱟ, ᱯᱨᱚᱫᱷᱟᱱ ᱠᱤᱥᱠᱩ᱾ ᱟᱪᱪᱷᱟ, ᱧᱮᱞᱟᱵᱚᱱ ᱟᱹᱵᱤᱱᱟᱜ ᱠᱟᱛᱷᱟ᱾ ᱟᱹᱞᱤᱧᱟᱜ ᱡᱟᱛᱨᱟ ᱯᱟᱨᱴᱤ ᱵᱟᱝ ᱪᱟᱞᱟᱣ ᱨᱮᱱᱟᱜ ᱠᱟᱨᱚᱱ ᱫᱚ ᱦᱩᱭᱱᱟ, ᱟᱹᱞᱤᱧᱟᱜ ᱠᱤᱥᱛᱤ ᱢᱮᱱᱟᱜ ᱟᱠᱟᱫ, ᱜᱟᱹᱰᱤ ᱠᱤᱥᱛᱤ ᱢᱮᱱᱟᱜ ᱟᱠᱟᱫ, ᱜᱟᱹᱰᱤ ᱠᱤᱥᱛᱤ ᱡᱟᱛᱨᱟ ᱯᱟᱨᱴᱤ ᱵᱟᱠᱚ ᱮᱢ ᱫᱟᱲᱮᱭᱟᱜᱼᱟ᱾ ᱟᱹᱞᱤᱧᱟᱜ ᱜᱟᱹᱰᱤ ᱠᱤᱥᱛᱤ ᱦᱩᱭᱩᱜ ᱠᱟᱱᱟ 9000 ᱴᱟᱠᱟ, ᱥᱮ ᱵᱟᱝᱟ? 9000 ᱴᱟᱠᱟ᱾ ᱟᱹᱞᱤᱧᱟᱜ ᱢᱮᱱᱴᱮᱱᱮᱱᱥ ᱦᱩᱭᱩᱜ ᱠᱟᱱᱟ 5000 ᱴᱟᱠᱟ᱾ ᱦᱤᱥᱟᱹᱵ ᱞᱮᱠᱷᱟᱱ 9 5 14000 ᱴᱟᱠᱟ, 14000 ᱴᱟᱠᱟ᱾ ᱛᱟᱯᱚᱨᱮ ᱟᱹᱞᱤᱧᱟᱜ ᱥᱮᱵᱷᱤᱝ, ᱟᱨᱚ ᱥᱮᱵᱷᱤᱝ ᱛᱚ ᱠᱚᱨᱟᱣ ᱦᱩᱭᱩᱜᱼᱟ, ᱥᱮᱵᱷᱤᱝ 5000 ᱜᱟᱱ ᱠᱚᱨᱟᱣ ᱦᱩᱭᱩᱜᱼᱟ᱾ ᱤᱱᱠᱟᱹ ᱛᱮᱜᱮ ᱛᱚ 20000 ᱜᱟᱱ ᱦᱩᱭᱩᱜ ᱠᱟᱱᱟ᱾ 20000 ᱠᱟᱛᱮ ᱚᱠᱚᱭ ᱡᱟᱛᱨᱟ ᱯᱟᱨᱴᱤ ᱮᱢᱚᱜᱼᱟᱭ? 20000 8 ᱢᱟᱥ ᱨᱮ, 8 ᱫᱩᱱᱮ 16, 160000, ᱚᱠᱚᱭ ᱦᱚᱸ ᱵᱟᱠᱚ ᱮᱢᱟᱞᱤᱧᱟ᱾ ᱤᱧ ᱡᱩᱫᱤ ᱠᱚ ᱮᱢᱟᱹᱧᱟ, ᱤᱧ ᱡᱩᱫᱤ ᱱᱩᱭ ᱵᱤᱴᱤ ᱟᱭᱳᱧ ᱤᱭᱟᱹ, ᱤᱧ 160000, ᱟᱨ ᱱᱩᱭᱟᱜ ᱦᱚᱸᱛᱚ ᱛᱟᱦᱮᱱ ᱠᱟᱱᱟ ᱥᱮ᱾ ᱚᱱᱮ ᱚᱱᱠᱟ ᱤᱧ ᱜᱤᱧ ᱤᱫᱤᱭᱟ 160000, 160000 ᱛᱮ ᱤᱧ ᱫᱚ ᱪᱤᱞᱤ ᱦᱚᱸ ᱵᱟᱠᱚ ᱮᱜᱽᱨᱤᱢᱮᱱᱴ ᱤᱧᱟ᱾ ᱤᱧ ᱦᱟᱭᱮᱥᱴ 80-90 ᱦᱟᱡᱟᱨ ᱫᱚ ᱢᱤᱫ ᱫᱷᱟᱣ ᱤᱧ ᱢᱮᱛᱟᱜ ᱠᱚ ᱛᱟᱦᱮᱸᱫ, ᱢᱤᱫᱴᱟᱝ ᱡᱟᱛᱨᱟ ᱯᱟᱨᱴᱤ ᱜᱩᱯᱤ ᱠᱟᱹᱱᱦᱟᱹᱭ ᱚᱯᱮᱨᱟ, ᱯᱩᱭᱞᱩ ᱯᱩᱭᱞᱩ ᱮᱜᱽᱨᱤᱢᱮᱱᱴ ᱡᱚᱠᱷᱚᱱᱮ ᱦᱮᱡ ᱞᱮᱱᱟ, ᱤᱧᱤᱧ ᱢᱮᱛᱟᱫᱮ ᱛᱟᱦᱮᱸᱫ 130000 ᱤᱧ ᱦᱟᱛᱟᱣᱟ᱾ 130000 ᱛᱮ ᱵᱟᱭ ᱨᱮᱵᱮᱱ ᱞᱮᱱᱟ, 90000, 90000 ᱨᱮ ᱯᱷᱟᱭᱱᱟᱞ ᱞᱤᱫᱤᱧᱟ, ᱤᱧ 90000 ᱛᱮ ᱵᱟᱹᱧ ᱨᱮᱵᱮᱱ ᱞᱮᱱᱟ᱾ 90000 ᱛᱮᱫᱚ ᱪᱮᱫ ᱤᱧ ᱦᱩᱭᱩᱜᱼᱟ? ᱤᱧ ᱢᱟ 160000 ᱤᱧ ᱨᱤᱠᱩᱣᱟᱨᱰᱚᱜ ᱠᱟᱱᱟ᱾ ᱟᱫᱚ 130000 ᱛᱮ ᱡᱩᱫᱤ ᱩᱱᱤ ᱮᱢ ᱠᱤᱧᱟᱭ, ᱛᱟᱞᱟᱨᱮ ᱛᱟᱞᱟᱨᱮ ᱤᱭᱩᱴᱩᱵᱽ ᱵᱷᱤᱰᱤᱭᱳ ᱠᱚ ᱵᱮᱱᱟᱣ ᱠᱟᱛᱮ ᱟᱨ 30000 ᱫᱚᱧ ᱠᱚᱵᱷᱚᱨ ᱠᱮᱭᱟ᱾ ᱢᱤᱫ ᱥᱮᱨᱢᱟ ᱨᱮᱫᱚ ᱤᱧ ᱫᱚ 160000 ᱫᱚ ᱱᱤᱦᱟᱹᱛ ᱜᱮ ᱫᱚᱨᱠᱟᱨ ᱛᱤᱧ ᱢᱤᱫᱴᱟᱝ ᱥᱤᱡᱤᱱ ᱨᱮ᱾ ᱮᱸᱰᱮ ᱮᱱᱟᱜ ᱜᱮ ᱤᱧᱟᱹᱜ ᱢᱮᱱᱴᱮᱱᱮᱱᱥ, ᱯᱩᱭᱥᱟᱹ ᱥᱮᱵᱷᱤᱝ, ᱯᱩᱭᱥᱟᱹ ᱥᱮᱵᱷᱤᱝ ᱫᱚ ᱱᱚᱣᱟ ᱠᱷᱟᱹᱛᱤᱨ ᱵᱤᱴᱤ ᱵᱟᱠᱷᱨᱟ, ᱵᱤᱴᱤ ᱯᱷᱤᱭᱩᱪᱟᱨ ᱨᱮ ᱚᱞ ᱯᱟᱲᱦᱟᱣ, ᱟᱨ ᱟᱹᱞᱤᱧᱟᱜ ᱢᱮᱱᱴᱮᱱᱮᱱᱥ ᱫᱚ ᱟᱹᱞᱤᱧ ᱪᱚᱲᱟᱜ ᱵᱟᱠᱷᱨᱟ, ᱟᱨ ᱜᱟᱹᱰᱤ ᱨᱮᱱᱟᱜ ᱢᱮᱱᱴᱮᱱᱮᱱᱥ ᱫᱚ ᱜᱟᱹᱰᱤ ᱠᱤᱥᱛᱤ ᱵᱟᱠᱷᱨᱟ᱾ ᱚᱱᱟ ᱦᱩᱭᱩᱜ ᱠᱟᱱᱟ ᱠᱟᱛᱷᱟ᱾ ᱤᱱᱟᱹᱜ ᱛᱮ ᱚᱠᱚᱭ ᱦᱚᱸ ᱵᱟᱠᱚ ᱮᱜᱽᱨᱤᱢᱮᱱᱴ ᱞᱤᱧᱟ᱾ ᱚᱱᱟ ᱠᱷᱟᱹᱛᱤᱨ ᱤᱭᱩᱴᱩᱵᱽ ᱜᱮ ᱵᱮᱥᱟ ᱟᱹᱞᱤᱧ ᱵᱟᱠᱷᱨᱟ ᱫᱚ, ᱡᱟᱛᱨᱟ ᱯᱟᱨᱴᱤ ᱵᱟᱞᱟ ᱫᱚ ᱯᱩᱭᱥᱟᱹ ᱵᱟᱠᱚ ᱮᱢ ᱫᱟᱲᱮᱭᱟᱞᱤᱧᱟ᱾ ᱟᱪᱪᱷᱟ, ᱚᱠᱚᱭ ᱠᱚᱣᱟᱜ ᱛᱟᱨ ᱦᱟᱸᱜ ᱯᱟᱨᱚᱢ ᱜᱚᱫ ᱮᱱᱟ, ᱟᱞᱚᱯᱮ ᱟᱹᱲᱤᱥᱚᱜ ᱛᱟᱵᱚᱱᱟ᱾ ᱢᱤᱢᱤᱫᱴᱟᱝ ᱛᱮᱞᱟ ᱱᱚᱝᱠᱟ ᱞᱚᱝ ᱦᱤᱡᱩᱜ ᱠᱟᱱᱟ, ᱚᱱᱟ ᱠᱚᱦᱚᱸ ᱮᱢ ᱵᱟᱲᱟ ᱦᱩᱭᱩᱜ ᱠᱟᱱ ᱜᱮᱭᱟ᱾ ᱡᱟᱹᱱᱤ ᱨᱟᱜᱤ ᱯᱨᱚᱰᱟᱠᱥᱚᱱ, ᱫᱟᱫᱟ ᱯᱨᱚᱵᱞᱮᱢ ᱫᱟᱫᱟ ᱪᱟᱵᱟᱭᱮᱱᱟ ᱥᱮ ᱵᱟᱝᱜᱮ? ᱪᱟᱵᱟ ᱟᱠᱟᱱᱟ ᱯᱨᱚᱵᱞᱮᱢ ᱠᱚᱫᱚ᱾ ᱫᱟ ᱡᱚᱦᱟᱨ ᱜᱮ ᱫᱟᱫᱟ, ᱵᱟᱦᱟ ᱡᱚᱦᱟᱨ ᱜᱮ᱾ ᱥᱚᱧᱡᱤᱵᱚᱱ ᱚᱯᱷᱤᱥ, ᱪᱮᱫ ᱟᱹᱛᱩ ᱟᱯᱮ ᱫᱚ ᱫᱤᱫᱤ? ᱟᱞᱮ ᱫᱚ ᱡᱷᱟᱲᱠᱷᱚᱸᱰ ᱫᱤᱥᱚᱢ᱾ ᱜᱟᱹᱞᱩᱰᱤ ᱟᱹᱛᱩ ᱧᱩᱛᱩᱢ᱾ ᱠᱟᱥᱯᱟᱱᱤ, ᱞᱟᱹᱭ ᱵᱤᱱ ᱯᱞᱤᱡᱽ᱾ ᱟᱞᱮ ᱫᱚ ᱦᱟᱸᱜ ᱠᱚᱲᱟᱯᱟᱲᱟ ᱟᱹᱛᱩ, ᱟᱞᱮ ᱫᱚ ᱦᱟᱸᱜ ᱩᱲᱤᱥᱥᱟ ᱫᱤᱥᱚᱢ, ᱠᱚᱲᱟᱯᱟᱲᱟ ᱟᱹᱛᱩ ᱠᱟᱱ ᱛᱟᱞᱮᱭᱟ ᱱᱚᱣᱟ ᱫᱚ ᱦᱟᱸᱜ, ᱢᱚᱭᱩᱨᱵᱷᱚᱸᱡᱽ ᱰᱤᱥᱴ, ᱵᱟᱨᱤᱯᱚᱫᱟ ᱥᱩᱨ, ᱵᱟᱨᱤᱯᱚᱫᱟ ᱠᱷᱚᱡ 45 ᱠᱤᱞᱳᱢᱤᱴᱟᱨ ᱦᱟᱸᱜ ᱯᱟᱲᱟᱜ ᱠᱟᱱᱟ᱾ ᱟᱪᱪᱷᱟ, ᱫᱩᱠ ᱢᱮᱱᱫᱟ, ᱡᱚᱦᱟᱨ ᱜᱮ ᱵᱟᱦᱟᱫᱩᱨ ᱫᱟ, ᱡᱚᱦᱟᱨ ᱜᱮ᱾ ᱱᱚᱛᱮ ᱨᱮ ᱚᱠᱚᱭᱟᱜ ᱯᱟᱞᱮ ᱞᱚᱝ, ᱚᱠᱚᱭ ᱠᱚ ᱡᱩᱫᱤ ᱟᱨᱡᱮᱱᱴ ᱜᱮ, ᱢᱟᱱᱮ ᱟᱯᱮᱭᱟᱜ ᱢᱮᱥᱮᱡᱽ ᱯᱟᱲᱦᱟᱣ ᱱᱤᱦᱟᱹᱛ ᱜᱮ ᱫᱚᱨᱠᱟᱨ ᱠᱟᱱᱟ, ᱢᱟᱨᱟᱝ ᱧᱚᱜ ᱢᱮᱥᱮᱡᱽ ᱛᱟᱵᱚᱱ ᱯᱮ᱾ ᱠᱩᱠᱢᱩᱴᱤ ᱵᱤᱴᱤ ᱚᱯᱷᱤᱥᱤᱭᱟᱞ, ᱱᱚᱰᱮ ᱰᱨᱟᱭᱵᱷᱚᱨ ᱠᱚᱣᱟᱜ ᱵᱟᱹᱦᱩ ᱢᱟᱠᱚ ᱡᱟᱶᱟᱭᱚᱜ ᱠᱟᱱᱟ, ᱥᱟᱜᱮᱱ ᱠᱚ ᱱᱮᱛᱟᱜ ᱡᱚᱨᱚᱜ ᱠᱟᱱᱟ, ᱱᱚᱝᱠᱟ ᱧᱩᱛᱩᱢ ᱛᱮ ᱵᱷᱤᱰᱤᱭᱳ ᱵᱮᱱᱟᱣ ᱵᱤᱱ᱾ ᱟᱪᱪᱷᱟ, ᱟᱪᱪᱷᱟ, ᱰᱨᱟᱭᱵᱷᱟᱨ ᱠᱚᱲᱟ ᱵᱟᱹᱦᱩ ᱢᱟᱠᱚ ᱡᱟᱶᱟᱭᱚᱜ ᱠᱟᱱ, ᱥᱟᱜᱮᱱ ᱠᱚ ᱱᱤᱛᱚᱜ ᱡᱚᱨᱚᱜ ᱠᱟᱱ, ᱱᱤᱛ ᱫᱚ ᱡᱚᱨᱚᱜ ᱠᱟᱱᱟ, ᱱᱚᱝᱠᱟ ᱧᱩᱛᱩᱢ ᱛᱮ᱾ ᱟᱪᱪᱷᱟ, ᱱᱚᱣᱟ ᱧᱩᱛᱩᱢ ᱛᱮ ᱦᱟᱸᱜ ᱠᱤᱱ ᱞᱟᱹᱭ ᱥᱚᱫᱚᱨ ᱠᱟᱜᱼᱟ᱾ ᱴᱷᱤᱠ ᱜᱮᱭᱟ᱾ ᱟᱹᱛᱩ ᱵᱟᱹᱦᱩ ᱠᱩᱲᱤ ᱠᱟᱛᱮ ᱯᱨᱚᱫᱷᱟᱱ ᱠᱤᱥᱠᱩ ᱛᱟᱹᱠᱤᱱ ᱠᱤᱱ ᱞᱟᱹᱭ ᱞᱮᱜᱼᱟ, ᱚᱱᱟ ᱵᱟᱠᱷᱨᱟ ᱦᱟᱸᱜ ᱰᱟᱭᱞᱚᱜᱽ, ᱢᱤᱫᱴᱟᱝ ᱰᱟᱭᱞᱚᱜᱽ ᱛᱮ ᱢᱩᱪᱟᱹᱫ ᱥᱮᱫ ᱨᱮᱵᱚᱱ ᱧᱮᱞᱟ᱾ ᱛᱚᱯᱚᱱ, I love you, I love you. ST ᱪᱚᱨᱚᱱ ᱢᱩᱨᱢᱩ ᱚᱯᱷᱤᱥᱤᱭᱟᱞ, ᱫᱟᱫᱟ ᱡᱚᱦᱟᱨ ᱜᱮ᱾ ᱡᱚᱦᱟᱨ ᱜᱮ᱾ ᱠᱩᱠᱢᱩ ᱢᱚᱱᱮ, ᱫᱩᱠ ᱢᱮᱫ ᱫᱟᱜ, ᱥᱚᱧᱡᱤᱵᱚᱱ ᱚᱯᱷᱤᱥᱤᱭᱟᱞ, ᱫᱩᱠ ᱢᱮᱫ ᱫᱟᱜ, ᱥᱳᱢᱮᱱ ᱢᱩᱨᱢᱩ, ᱡᱚᱦᱟᱨ ᱜᱮ ᱫᱟᱫᱟ᱾ ᱡᱚᱦᱟᱨ ᱜᱮ᱾ ᱟᱨᱮᱞ ᱚᱯᱷᱤᱥᱤᱭᱟᱞ, ᱡᱤᱭᱟᱹᱲ ᱡᱷᱟᱨᱱᱟ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱵᱤᱮᱥ ᱫᱟᱫᱟ, ᱱᱟᱣᱟ ᱟᱠᱴᱚᱨ ᱟᱨ ᱱᱟᱣᱟ ᱯᱟᱨᱴᱤ ᱨᱮ ᱛᱤᱱᱟᱹᱜ ᱜᱟᱱ ᱧᱟᱢᱚᱜᱼᱟ? ᱟᱨ ᱟᱠᱴᱤᱝ ᱫᱚ ᱟᱹᱰᱤ ᱱᱟᱯᱟᱭ ᱜᱮ ᱢᱮᱱᱫᱚ᱾ ᱱᱟᱣᱟ ᱟᱠᱴᱚᱨ ᱟᱨ ᱱᱟᱣᱟ ᱯᱟᱨᱴᱤ ᱨᱮ ᱪᱮᱫ ᱯᱟᱨᱴᱤ ᱠᱟᱛᱷᱟ ᱵᱤᱱ ᱞᱟᱹᱭᱮᱫᱼᱟ? ᱡᱟᱛᱨᱟ ᱯᱟᱨᱴᱤ ᱥᱮ ᱟᱨ ᱪᱮᱫ ᱠᱟᱛᱷᱟ ᱵᱟᱹᱞᱤᱧ ᱴᱷᱤᱠᱟᱹ ᱫᱟ᱾ ᱡᱤᱭᱟᱹᱲ ᱡᱷᱟᱨᱱᱟ ᱚᱯᱷᱤᱥᱤᱭᱟᱞ, ᱫᱟᱫᱟ, ᱛᱤᱱᱟᱹᱜ ᱥᱟᱵᱥᱠᱨᱟᱭᱵᱟᱨ ᱟᱨ ᱛᱤᱱᱟᱹᱜ ᱣᱟᱪ ᱴᱟᱭᱤᱢ ᱠᱷᱟᱱ ᱫᱚ ᱪᱮᱱᱮᱞ ᱢᱚᱱᱤᱴᱟᱭᱤᱡᱚᱜᱼᱟ? ᱱᱤᱛ ᱵᱟᱨᱭᱟ ᱟᱯᱰᱮᱴ ᱤᱧ ᱞᱟᱹᱭᱟᱯᱮ ᱠᱟᱱ ᱛᱟᱵᱚᱱᱟ᱾ ᱛᱤᱱᱟᱹᱜ ᱥᱟᱵᱥᱠᱨᱟᱭᱵᱟᱨ, ᱛᱤᱱᱟᱹᱜ, ᱢᱤᱢᱤᱫᱴᱟᱝ ᱦᱚᱲᱟᱜ ᱚᱸᱰᱮ YT studio ᱨᱮ ᱯᱩᱨᱟᱹᱭ ᱥᱚᱭᱮᱜᱼᱟᱭ, ᱢᱤᱢᱤᱫᱴᱟᱝ ᱦᱚᱲᱟᱜ ᱫᱚ ᱪᱮᱱᱮᱞ ᱨᱮ ᱥᱚ ᱩᱛᱟᱹᱨᱮᱜᱼᱟᱭ᱾ 500 ᱥᱟᱵᱥᱠᱨᱟᱭᱵᱟᱨ ᱫᱚᱨᱠᱟᱨ ᱟᱨ 3000 ᱣᱟᱪ ᱴᱟᱭᱤᱢ ᱫᱚᱨᱠᱟᱨ, ᱤᱱᱟᱹ ᱠᱷᱟᱱ ᱜᱮ ᱜᱟᱱᱚᱜ ᱠᱟᱱ ᱛᱟᱠᱚᱣᱟ᱾ ᱟᱨ ᱢᱤᱢᱤᱫᱴᱟᱝ ᱦᱚᱲᱟᱜ ᱫᱚ ᱚᱱᱟ ᱫᱚ ᱪᱮᱱᱮᱞ ᱠᱷᱩᱞᱟᱹᱣ ᱯᱚᱨᱮ ᱵᱟᱲᱟᱭᱟ ᱚᱠᱚᱭᱟᱜ ᱨᱮ ᱚᱠᱟ ᱞᱮᱠᱟᱭ ᱥᱚᱭᱟ᱾ ᱟᱨ ᱢᱤᱢᱤᱫᱴᱟᱝ ᱦᱚᱲᱟᱜ ᱫᱚ ᱦᱟᱡᱟᱨᱚ ᱥᱟᱵᱥᱠᱨᱟᱭᱵᱟᱨ, ᱢᱟᱱᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱫᱚᱨᱠᱟᱨ᱾ ᱚᱠᱚᱭᱟᱜ ᱚᱠᱟ ᱞᱮᱠᱟ᱾ ᱱᱤᱭᱟᱹ ᱱᱮᱛᱟᱨ ᱜᱮ 500 ᱟᱜ ᱦᱚᱸ ᱢᱤᱫᱴᱟᱝ ᱤᱧ ᱢᱚᱱᱤᱴᱟᱭᱤᱡᱽ ᱠᱟᱜ ᱛᱟᱠᱚᱣᱟ ᱪᱮᱱᱮᱞ, ᱟᱨ 500 ᱥᱟᱵᱥᱠᱨᱟᱭᱵᱟᱨ ᱟᱨ 3000 ᱣᱟᱪ ᱴᱟᱭᱤᱢ᱾ ᱟᱨ ᱢᱤᱫᱴᱟᱝ ᱱᱟᱣᱟ ᱪᱮᱱᱮᱞ ᱜᱮ, ᱚᱱᱟ ᱨᱮᱫᱚ 1000 ᱥᱟᱵᱥᱠᱨᱟᱭᱵᱟᱨ ᱮ ᱫᱮᱠᱷᱟᱣᱮᱫ ᱠᱚᱣᱟᱭ ᱟᱨ 4000 ᱣᱟᱪ ᱴᱟᱭᱤᱢ ᱮ ᱫᱮᱠᱷᱟᱣᱮᱫᱼᱟ᱾ ᱟᱨᱮᱞ ᱚᱯᱷᱤᱥᱤᱭᱟᱞ, ᱟᱪᱪᱷᱟ ᱵᱮᱥ ᱫᱟ, ᱱᱟᱣᱟ ᱟᱠᱴᱚᱨ, ᱟᱪᱪᱷᱟ ᱪᱟᱵᱟᱭᱮᱱᱟ ᱚᱱᱟ ᱢᱟ᱾ ᱵᱷᱤᱢᱩ ᱢᱩᱨᱢᱩ ᱠᱨᱤᱭᱮᱥᱚᱱ, ᱫᱟᱫᱟ ᱦᱤᱞᱤ ᱞᱮᱠᱟ ᱟᱢ ᱦᱩᱱᱟᱹᱝ ᱥᱟᱱᱛᱟᱲ ᱴᱨᱟᱰᱤᱥᱚᱱ ᱠᱟᱪᱟ᱾ ᱟᱪᱪᱷᱟ, ᱟᱪᱪᱷᱟ, ᱤᱧᱟᱹᱜ ᱢᱤᱫᱴᱟᱝ ᱠᱟᱹᱢᱤ ᱨᱤᱧ ᱪᱟᱞᱟᱣ ᱞᱮᱱᱟ ᱥᱮᱛᱟᱜ ᱵᱮᱲᱟ, ᱢᱤᱫᱴᱟᱝ ᱟᱨᱡᱮᱱᱴ ᱠᱟᱹᱢᱤ ᱨᱮᱜᱤᱧ ᱪᱟᱞᱟᱣ ᱞᱮᱱᱟ, ᱚᱱᱟ ᱠᱷᱟᱹᱛᱤᱨ ᱴᱨᱟᱰᱤᱥᱚᱱᱟᱞ ᱠᱟᱪᱟ ᱠᱚ ᱵᱟᱹᱧ ᱦᱚᱨᱚᱜ ᱫᱟᱲᱮᱭᱟᱜᱼᱟ, ᱵᱟᱠᱷᱟᱡ ᱫᱚ ᱦᱚᱨᱚᱜ ᱦᱩᱭ ᱠᱚᱜ ᱜᱮᱭᱟ᱾ ᱠᱩᱠᱢᱩ ᱢᱚᱱᱮ ᱚᱯᱷᱤᱥᱤᱭᱟᱞ, ᱫᱟᱫᱟ ᱥᱳᱱᱟ ᱵᱤᱴᱤ ᱩᱰᱩᱠᱮ ᱵᱤᱱ ᱥᱮ, ᱩᱱᱤ ᱨᱟᱜᱮᱜᱼᱟᱭ᱾ ᱫᱮᱥᱮ ᱦᱚᱵᱚᱨ ᱧᱚᱜ ᱢᱮ᱾ ᱨᱟᱜᱮᱜᱼᱟᱭ᱾ ᱨᱟᱜᱮᱜᱼᱟᱭ ᱩᱱᱤ, ᱪᱮᱫ ᱠᱚ ᱛᱟᱨ ᱵᱟᱭ ᱠᱩᱥᱤᱭᱟᱜ ᱠᱟᱱᱟ, ᱢᱤᱢᱤᱫ ᱫᱷᱟᱣ ᱟᱫᱚᱭ ᱨᱟᱜᱟᱭ᱾ ᱢᱟᱭᱟ ᱱᱟᱲᱤ ᱠᱨᱤᱭᱮᱥᱚᱱ, ᱫᱟᱫᱟ, ᱟᱫᱚ ᱡᱟᱛᱨᱟ ᱫᱚ ᱵᱟᱹᱵᱤᱱ ᱪᱟᱞᱟᱜᱼᱟ? ᱡᱟᱛᱨᱟ ᱪᱟᱞᱟᱜ ᱟᱫᱚ ᱪᱟᱱᱥ ᱠᱷᱩᱵ ᱠᱚᱢ ᱜᱮᱭᱟ, ᱵᱟᱹᱱᱩᱜ ᱠᱟᱜ ᱞᱮᱠᱟ ᱜᱮ᱾ ᱪᱮᱫᱟᱜ ᱥᱮ ᱟᱫᱚ ᱤᱭᱩᱴᱩᱵᱽ ᱠᱷᱚᱡ ᱡᱟᱦᱟᱸ ᱛᱤᱱᱟᱹᱜ ᱯᱩᱭᱥᱟᱹ ᱧᱟᱢᱚᱜ ᱠᱟᱱᱟ, ᱤᱱᱟᱹ ᱯᱟᱠᱟ ᱯᱟᱠᱤ, ᱤᱱᱟᱹᱜ ᱵᱟᱝ ᱨᱮᱦᱚᱸ, ᱤᱱᱟᱹ ᱯᱟᱠᱟ ᱯᱟᱠᱤ ᱠᱚ ᱮᱢ ᱠᱚᱜ ᱠᱩᱥᱤ ᱵᱩᱡᱷᱟᱹᱣ ᱠᱚᱜᱼᱟ᱾ ᱟᱫᱚ ᱤᱱᱟᱹᱜ ᱦᱚᱸ ᱵᱟᱠᱚ ᱮᱢᱚᱜ ᱠᱟᱱᱟ ᱥᱮ᱾ ᱦᱟᱱᱮ, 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 ᱦᱟᱱᱮ᱾ ᱚ, ᱦᱟᱯᱮ, ᱦᱟᱯᱮ, ᱟᱞᱚᱢ ᱨᱟᱜᱟ᱾ ᱦᱟᱱᱮ, ᱱᱩᱭ ᱚᱠᱚᱭ ᱱᱩᱭ? ᱨᱟᱜ ᱠᱮᱜᱼᱟᱭ ᱱᱩᱭ ᱫᱚ᱾ ᱚᱱᱛᱮ ᱫᱟᱬᱟ᱾ ᱵᱟ, ᱵᱟ, ᱵᱟ᱾ ᱧᱟᱢᱚᱜ ᱜᱮᱭᱟ, ᱪᱮᱫᱟᱜ ᱵᱟᱝ? ᱥᱟᱯᱳᱨᱴ ᱧᱟᱢᱚᱜ ᱜᱮᱭᱟ᱾ ᱥᱟᱯᱳᱨᱴ ᱧᱟᱢᱚᱜ ᱜᱮᱭᱟ ᱵᱞᱚᱜ ᱵᱷᱤᱰᱤᱭᱳ ᱵᱮᱱᱟᱣ ᱞᱮᱠᱷᱟᱱ᱾ ᱞᱚᱵᱚ ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱜᱚᱴᱟ ᱠᱤᱱ ᱫᱟᱬᱟᱱ ᱠᱟᱱᱟ ᱵᱞᱚᱜᱥ ᱵᱷᱤᱰᱤᱭᱳ᱾ ᱟᱫᱚ ᱡᱤᱱᱤᱥ ᱦᱩᱭᱩᱜ ᱠᱟᱱᱟ, ᱟᱫᱚ ᱠᱚᱱᱴᱮᱱᱴ, ᱵᱷᱟᱹᱜᱤ ᱵᱷᱟᱹᱜᱤ ᱠᱚᱱᱴᱮᱱᱴ ᱠᱚ ᱟᱹᱜᱩ ᱫᱚᱨᱠᱟᱨ, ᱤᱱᱟᱹ ᱠᱷᱟᱱ ᱫᱚ ᱱᱤᱦᱟᱹᱛᱤ ᱧᱟᱢᱚᱜᱼᱟ ᱥᱟᱯᱳᱨᱴ᱾ ᱟᱨ ᱢᱩᱪᱟᱹᱫ ᱦᱤᱡᱩᱜ ᱠᱟᱱᱟ, ᱫᱮ ᱟᱨ ᱠᱟᱹᱡ ᱦᱤᱡᱩᱜ ᱵᱤᱱ, ᱱᱮᱛᱮ ᱨᱮ ᱛᱤᱸᱜᱩ ᱦᱟᱛᱟᱲᱚᱜ ᱵᱤᱱ᱾ ᱟᱪᱪᱷᱟ, ᱨᱟᱢᱫᱟᱥ ᱢᱩᱨᱢᱩ, ᱡᱚᱦᱟᱨ ᱜᱮ ᱫᱟᱫᱟ ᱟᱨ ᱦᱤᱞᱳ, ᱡᱚᱦᱟᱨ ᱜᱮ, ᱥᱟᱹᱜᱩᱱ ᱥᱮᱛᱟᱜ ᱫᱟᱫᱟ᱾ ᱟᱪᱪᱷᱟ, 30 ᱢᱤᱱᱤᱴ ᱨᱮᱱᱟᱜ ᱦᱟᱸᱜ, ᱵᱤᱴᱤ ᱩᱱᱟᱹᱜ ᱮ ᱵᱚᱫᱢᱟᱥ ᱠᱟᱱᱟ, ᱯᱩᱨᱟᱹ ᱯᱟᱜᱽᱨᱟᱭ ᱛᱩᱫ ᱠᱮᱫ ᱛᱤᱧᱟ᱾ ᱮ ᱵᱟᱵᱟ᱾ ᱦᱚᱨᱚᱜ ᱞᱮᱫ ᱛᱟᱦᱮᱸᱧ, ᱯᱩᱨᱟᱹ ᱞᱩᱛᱩᱨ ᱪᱟᱜᱟᱲ᱾ 28 ᱢᱤᱱᱤᱴ ᱦᱩᱭᱱᱟ ᱟᱨ 2 ᱢᱤᱱᱤᱴ ᱦᱮᱱᱟᱜ ᱠᱟᱜᱼᱟ᱾ 2 ᱢᱤᱱᱤᱴ᱾ ᱦᱮᱸ, ᱦᱮᱸ᱾ ᱟᱪᱪᱷᱟ, ᱨᱟᱢᱫᱟᱥ, ᱡᱚᱦᱟᱨ ᱜᱮ ᱫᱟᱫᱟ, ᱟᱨ ᱥᱟᱹᱜᱩᱱ ᱥᱮᱛᱟᱜ᱾ ᱵᱟᱥᱩᱫᱮᱵ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱮᱜᱼᱟ, ᱢᱩᱱᱩ ᱫᱟᱫᱟ ᱨᱮᱱ ᱫᱚ ᱵᱟᱨᱭᱟ ᱵᱟᱹᱦᱩ ᱥᱮ ᱚᱠᱚᱭ ᱠᱟᱱᱟᱭ? ᱟᱪᱪᱷᱟ, ᱟᱪᱪᱷᱟ, ᱢᱩᱱᱩ ᱫᱟᱫᱟ, ᱚᱱᱟ ᱫᱚ ᱢᱩᱱᱩ ᱫᱟᱫᱟ ᱛᱤᱥᱚᱜ ᱞᱟᱭᱤᱵᱷ ᱠᱚᱨᱮ ᱦᱤᱡᱩᱜᱼᱟ, ᱩᱱᱤ ᱠᱩᱞᱤ ᱛᱟᱵᱚᱱ ᱯᱮ, ᱵᱷᱟᱹᱜᱤ ᱧᱚᱜ ᱮᱱᱥᱚᱨ ᱮ ᱮᱢ ᱫᱟᱲᱮᱭᱟᱜᱼᱟᱭ᱾ ᱥᱟᱹᱨᱤ ᱠᱟᱛᱷᱟ ᱪᱮᱫ, ᱮᱲᱮ ᱠᱟᱛᱷᱟ ᱪᱮᱫ, ᱟᱫᱚ ᱟᱯᱱᱟᱨ ᱦᱟᱸᱜ ᱟᱡᱟᱜ ᱯᱟᱨᱥᱚᱱᱟᱞ ᱞᱟᱭᱤᱯᱷ ᱵᱤᱥᱚᱭ ᱛᱮ ᱞᱟᱹᱭ ᱫᱚ ᱦᱟᱸᱜ ᱵᱟᱹᱲᱤᱡᱚᱜ ᱠᱟᱱᱟ᱾ ᱟᱹᱞᱤᱧᱟᱜ ᱵᱤᱥᱚᱭ ᱛᱮ ᱠᱩᱞᱤ ᱞᱤᱧ ᱯᱮ, ᱟᱹᱞᱤᱧ ᱫᱚ ᱦᱟᱸᱜ ᱞᱤᱧ ᱞᱟᱹᱭᱟ ᱡᱚᱛᱚ᱾ ᱟᱪᱪᱷᱟ, ᱟᱛᱮᱠᱥ ᱯᱷᱚᱨ ᱜᱮᱢᱤᱝ, ᱢᱮᱥᱮᱡᱽ ᱨᱤᱴᱨᱟᱠᱴ, ᱥᱳᱢᱮᱱ ᱢᱩᱨᱢᱩ᱾ ᱪᱟᱵᱟ ᱦᱮᱡ ᱟᱠᱟᱱᱟ ᱦᱟᱸᱜ᱾ ᱡᱚᱦᱟᱨ ᱜᱮ ᱫᱟᱫᱟ ᱦᱮᱢᱵᱨᱚᱢ ᱵᱟᱹᱵᱩ᱾ ᱟᱨ ᱫᱟᱫᱟ, ᱟᱹᱞᱤᱧᱟᱜ ᱳᱭᱮᱥᱴ ᱵᱮᱝᱜᱚᱞ ᱠᱷᱚᱱ ᱞᱟᱹᱭᱫᱟ, ᱟᱹᱵᱤᱱ ᱜᱟᱹᱰᱤ ᱨᱮᱱᱟᱜ ᱨᱮᱴ ᱫᱚ ᱛᱤᱱᱟᱹᱜ? ᱟᱪᱪᱷᱟ, ᱜᱟᱹᱰᱤ ᱨᱮᱱᱟᱜ ᱨᱮᱴ, ᱜᱟᱹᱰᱤ ᱨᱮᱱᱟᱜ ᱨᱮᱴ ᱫᱚ ᱟᱹᱞᱤᱧ ᱠᱤᱨᱤᱧ ᱡᱚᱠᱷᱟᱜ ᱫᱚ 5 ᱞᱟᱠᱷ ᱛᱟᱦᱮᱸ ᱠᱟᱱᱟ, ᱢᱮᱱᱫᱚ 4 ᱞᱟᱠᱷ 80 ᱦᱟᱡᱟᱨ, 80 ᱦᱟᱡᱟᱨ, 4 ᱞᱟᱠᱷ 80 ᱦᱟᱡᱟᱨ ᱛᱮ ᱠᱤᱨᱤᱧ ᱦᱩᱭ ᱞᱮᱱᱟ᱾ ᱟᱨ ᱠᱤᱥᱛᱤ ᱯᱟᱲᱟᱜ ᱠᱟᱱᱟ 8950 ᱴᱟᱠᱟ, ᱢᱮᱱᱫᱚ 9000 ᱞᱮᱠᱟ ᱜᱮ᱾ ᱦᱟᱱᱮ, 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 ᱛᱟᱭ, ᱛᱟᱭ, ᱱᱚᱰᱮ ᱛᱟᱭ, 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 ᱛᱟᱭ᱾ ᱴᱟᱭᱤᱢ ᱠᱚ ᱦᱩᱭ ᱤᱫᱤᱭᱮᱱᱟ, ᱢᱩᱪᱟᱹᱫᱟᱞᱮ᱾ ᱟᱨ ᱡᱟᱦᱟᱸᱭ ᱠᱚᱣᱟᱜ ᱠᱚᱢᱮᱱᱴ ᱠᱚ ᱵᱟᱝ ᱯᱟᱲᱦᱟᱣ ᱦᱩᱭ ᱟᱠᱟᱱᱟ, ᱤᱠᱟᱹ ᱞᱮ ᱠᱷᱚᱡᱚᱜᱼᱟ᱾ ᱟᱨ ᱡᱟᱦᱟᱸᱭ ᱠᱚ ᱦᱟᱸᱜ ᱞᱮ ᱯᱟᱲᱦᱟᱣ ᱠᱮᱜᱼᱟ, ᱚᱱᱟ ᱢᱟ ᱟᱹᱰᱤ ᱨᱟᱹᱥᱠᱟᱹ ᱠᱟᱛᱷᱟ᱾ ᱟᱫᱚ 30 ᱢᱤᱱᱤᱴ ᱦᱩᱭᱮᱱ ᱜᱮᱭᱟ, ᱟᱨ ᱵᱟᱹᱲᱛᱤ ᱞᱟᱭᱤᱵᱷ ᱨᱮ ᱛᱟᱦᱮᱸ ᱦᱚᱸ ᱵᱟᱭ ᱡᱩᱛᱩᱜᱼᱟ, ᱱᱤᱱᱟᱹᱜ ᱜᱟᱱ ᱜᱮ ᱟᱹᱰᱤ ᱞᱚᱝᱚᱜᱼᱟ ᱵᱷᱤᱰᱤᱭᱳ᱾ ᱟᱨ ᱧᱮᱞᱟᱞᱮ ᱦᱟᱸᱜ ᱟᱞᱮ ᱤᱱᱟᱹ 10 ᱫᱤᱱ ᱠᱤ 15 ᱫᱤᱱ ᱵᱷᱤᱛᱤᱨ ᱨᱮ ᱢᱤᱫ ᱫᱷᱟᱣ ᱞᱟᱭᱤᱵᱷ ᱦᱤᱡᱩᱜ ᱵᱟᱠᱷᱨᱟ ᱪᱮᱥᱴᱟᱭᱮᱫᱼᱟ ᱞᱮ᱾ ᱴᱷᱤᱠ ᱜᱮᱭᱟ ᱛᱚᱵᱮ ᱥᱟᱱᱟᱢ ᱠᱚ, ᱟᱨ ᱡᱟᱦᱟᱸ ᱛᱤᱱᱟᱹᱜ ᱜᱮ ᱦᱟᱸᱜ ᱞᱮ ᱯᱟᱲᱦᱟᱣ ᱠᱟᱜᱼᱟ ᱤᱱᱟᱹ ᱜᱮ᱾ ᱟᱨ ᱟᱹᱛᱩ ᱵᱟᱹᱦᱩ ᱠᱩᱲᱤ ᱰᱟᱭᱞᱚᱜᱽ ᱠᱟᱛᱷᱟ ᱢᱤᱫ ᱜᱚᱢᱠᱮ ᱛᱟᱹᱠᱤᱱ ᱠᱤᱱ ᱞᱟᱹᱭ ᱥᱚᱫᱚᱨᱮᱫ ᱛᱟᱦᱮᱸᱜᱼᱟ, ᱢᱤᱫᱴᱟᱝ ᱜᱟᱱ ᱰᱟᱭᱞᱚᱜᱽ, ᱪᱮᱫ ᱨᱤᱥᱮᱱᱴᱞᱤ ᱚᱠᱟ ᱪᱟᱞᱟᱣ ᱟᱠᱟᱱᱟ? ᱰᱚᱠᱟ, ᱰᱚᱠᱟ᱾ ᱰᱚᱠᱟ᱾ ᱥᱮ ᱵᱟᱝ? ᱞᱟᱜᱟ ᱠᱮᱫ ᱞᱮᱭᱟᱭ, ᱟᱡ ᱵᱟᱹᱦᱩ ᱫᱚ ᱵᱮᱥᱮ ᱵᱮᱥ ᱠᱟᱱᱟ, ᱟᱯᱮ ᱯᱮ ᱠᱚᱨᱟᱣ ᱠᱮᱫᱟ᱾ ᱦᱮᱸ ᱰᱚᱠᱟ, ᱟᱸᱡᱚᱢ ᱠᱮᱜᱼᱟ ᱞᱮ, ᱟᱸᱡᱚᱢ ᱠᱮᱜᱼᱟ ᱞᱮ, ᱟᱸᱡᱚᱢ ᱫᱚᱦᱚ ᱠᱮᱫ ᱧᱮᱞᱮᱭᱟᱞᱮ, ᱦᱟᱲᱟᱢ ᱜᱮᱭᱟ ᱵᱚᱱ ᱟᱵᱚ ᱫᱚ, ᱟᱹᱛᱩ ᱵᱟᱹᱦᱩ ᱠᱩᱲᱤ ᱠᱷᱟᱨᱟᱯ ᱢᱮᱛᱟᱜ ᱦᱳᱭ ᱱᱟ ᱫᱟᱹᱭ, ᱴᱷᱤᱠ ᱠᱷᱟᱨᱟᱯ᱾ ᱢᱮᱛᱟᱫᱤᱧᱟ ᱰᱚᱠᱟ, ᱤᱧ ᱢᱟ I love you ᱢᱮᱛᱟᱹᱧᱟ᱾ ᱱᱤᱛᱚᱜ ᱪᱤᱠᱟᱹᱜ ᱠᱟᱱᱟ? ᱱᱮᱛᱟᱨ ᱠᱷᱟᱱ ᱫᱚ ᱠᱷᱟᱨᱟᱯ ᱮᱢ ᱢᱮᱱᱮᱜᱼᱟ ᱵᱟᱝ? ᱴᱷᱤᱠ ᱜᱮᱭᱟ ᱰᱚᱠᱟ, ᱟᱞᱮ ᱦᱮᱱᱟᱜ ᱞᱮ ᱜᱮᱭᱟ᱾ ᱟᱹᱛᱩ ᱵᱟᱹᱦᱩ ᱠᱩᱲᱤ ᱠᱷᱟᱨᱟᱯ ᱮᱢ ᱢᱮᱱ ᱠᱟᱣᱟ, ᱚᱱᱟ ᱫᱚ ᱵᱮᱥ ᱵᱟᱭ ᱦᱩᱭᱩᱜ ᱠᱟᱱᱟ᱾ ᱧᱮᱞ ᱢᱮᱭᱟᱞᱮ ᱛᱤᱱᱟᱹᱜ ᱫᱤᱱ ᱦᱟᱸᱜ, ᱛᱤᱱᱟᱹᱜ ᱥᱩᱠ ᱨᱮᱢ ᱫᱚᱦᱚᱭ ᱠᱟᱱ ᱛᱟᱢᱟ᱾ ᱚᱠᱟ ᱥᱮᱫᱚᱜ ᱠᱟᱱᱟᱢ ᱦᱟᱸᱜ? ᱪᱚᱞᱚ ᱱᱟ ᱫᱟᱹᱭ, ᱚᱲᱟᱜ ᱛᱮᱵᱚ ᱪᱟᱞᱟᱣ ᱞᱮᱱᱜᱮ᱾ ᱴᱷᱤᱠ ᱜᱮᱭᱟ, ᱪᱟᱞᱟᱜ ᱠᱟᱱᱟᱞᱮ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾ ᱤᱱᱠᱟᱹ ᱜᱮ ᱛᱚᱵᱮ ᱥᱟᱱᱟᱢ ᱠᱚ, ᱢᱟ ᱛᱚᱵᱮ᱾